ᱡᱚᱦᱟᱨ ᱜᱮ ᱜᱟᱛᱮ ᱠᱚ, ᱟᱯᱮ ᱠᱚ ᱛᱟᱞᱟᱨᱮ ᱱᱟᱣᱟ ᱵᱷᱤᱰᱤᱭᱳ ᱟᱛᱮ ᱵᱤᱥᱮᱥ ᱦᱤᱡᱩᱜ ᱦᱩᱭᱱᱟ᱾ ᱛᱚ ᱱᱤᱭᱟᱹ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱫᱟᱵᱟᱣ ᱛᱟᱵᱚᱱ ᱯᱮ ᱟᱨ ᱰᱷᱮᱨ ᱥᱮ ᱰᱷᱮᱨ ᱥᱮᱭᱟᱨ ᱛᱟᱵᱚᱱ ᱯᱮ᱾ ᱟᱵᱚ ᱠᱤᱪᱷᱩ ᱫᱤᱱ ᱢᱟᱲᱟᱝ ᱨᱮ ᱥᱳᱥᱟᱞ ᱢᱤᱰᱤᱭᱟ ᱨᱮᱵᱚᱱ ᱵᱚᱞᱮ ᱥᱟᱱᱛᱷᱟᱞ ᱯᱟᱨᱜᱟᱱᱟ ᱵᱟᱵᱚᱫ, ᱪᱮᱫᱟᱜ ᱥᱮ 22 ᱰᱤᱥᱮᱢᱵᱚᱨ ᱦᱤᱞᱳᱜ ᱫᱚ ᱥᱟᱱᱛᱷᱟᱞ ᱯᱟᱨᱜᱟᱱᱟ ᱥᱛᱷᱟᱯᱚᱱᱟ ᱫᱤᱵᱚᱥ ᱠᱟᱱᱟ᱾ ᱟᱨ ᱵᱚᱞᱮ ᱩᱱ ᱦᱤᱞᱳᱜ ᱜᱮ ᱟᱭᱢᱟ ᱦᱚᱲ ᱫᱚ ᱯᱟᱹᱨᱥᱤ ᱡᱤᱛᱠᱟᱹᱨ ᱢᱟᱦᱟ ᱦᱚᱸᱠᱚ ᱢᱮᱛᱟᱣᱟᱜ ᱠᱟᱱᱟ᱾ ᱟᱫᱚ ᱟᱞᱮ ᱫᱚ ᱚᱱᱟ ᱯᱟᱹᱨᱥᱤ ᱡᱤᱛᱠᱟᱹᱨ ᱢᱟᱦᱟ ᱚᱱᱛᱮ ᱦᱚᱸ ᱛᱤᱱᱟᱹᱜ ᱜᱟᱱ ᱪᱚᱞᱮ ᱨᱚᱲ ᱛᱤᱭᱳᱜ ᱜᱮᱭᱟ ᱱᱟᱦᱟᱜ᱾ ᱟᱫᱚ ᱱᱚᱣᱟ ᱠᱷᱟᱥ ᱠᱟᱨ ᱫᱚ ᱱᱚᱣᱟ ᱥᱟᱱᱛᱷᱟᱞ ᱯᱟᱨᱜᱟᱱᱟ ᱪᱤᱠᱟ ᱞᱮᱠᱟᱛᱮ ᱵᱮᱱᱟᱣ ᱮᱱᱟ, ᱟᱨ ᱥᱮ ᱮᱱᱛᱮ ᱱᱚᱣᱟ ᱥᱟᱱᱛᱷᱟᱞ ᱯᱟᱨᱜᱟᱱᱟ ᱱᱤᱛᱚᱜ ᱟᱵᱚᱣᱟᱜ ᱥᱟᱱᱛᱷᱟᱞ ᱯᱟᱨᱜᱟᱱᱟ ᱜᱮ ᱢᱮᱱᱟᱜᱼᱟ, ᱥᱮ ᱫᱤᱠᱩ ᱯᱟᱨᱜᱟᱱᱟ ᱵᱮᱱᱟᱣ ᱟᱠᱟᱱᱟ, ᱥᱮ ᱡᱚᱞᱦᱟ ᱯᱟᱨᱜᱟᱱᱟ ᱵᱮᱱᱟᱣ ᱟᱠᱟᱱᱟ, ᱟᱫᱚ ᱚᱱᱟ ᱠᱚ ᱡᱚᱛᱚ ᱵᱚᱱ ᱵᱟᱰᱟᱭᱟ᱾ ᱟᱫᱚ ᱚᱱᱟ ᱞᱟᱹᱜᱤᱫ ᱛᱮ ᱱᱚᱣᱟ ᱪᱮᱱᱮᱞ ᱚᱱᱟ ᱨᱮᱭᱟᱜ ᱫᱚ ᱯᱷᱩᱞ ᱯᱷᱚᱨᱢ ᱠᱟᱱᱟ, ᱚᱱᱟ ᱫᱚ ᱥᱚᱨᱴᱠᱟᱴ ᱠᱟᱱᱟ᱾ HUL, H ᱛᱮᱫᱚ ᱦᱚᱲ, U ᱛᱮᱫᱚ ᱩᱢᱡᱷᱟᱹᱣ, ᱟᱨ L ᱛᱮᱫᱚ ᱦᱩᱭᱩᱜ ᱠᱟᱱᱟ ᱞᱟᱹᱲᱦᱟᱹᱭ᱾ ᱫᱮᱞᱟ ᱦᱚᱲ ᱩᱢᱡᱷᱟᱹᱣ ᱞᱟᱹᱲᱦᱟᱹᱭ ᱦᱩᱭ ᱞᱮᱱᱟ᱾ ᱩᱢᱡᱷᱟᱹᱣ, ᱫᱮᱞᱟ ᱦᱳ, ᱫᱮᱞᱟ ᱦᱳ, ᱫᱮᱞᱟ ᱦᱳ, ᱦᱟᱸᱰᱮ ᱠᱚ ᱱᱚᱝᱠᱟᱭᱮᱱᱟ, ᱫᱮᱞᱟ, ᱫᱮᱞᱟ, ᱩᱢᱡᱷᱟᱹᱣ ᱱᱟᱠᱚ ᱦᱚᱲ, ᱫᱮᱞᱟ ᱚᱸᱰᱮᱢ ᱞᱟᱹᱲᱦᱟᱹᱭᱮᱱᱟ᱾ ᱱᱚᱜᱼᱚᱭ ᱱᱤᱭᱟᱹ ᱠᱚ ᱢᱮᱛᱟᱜ ᱠᱟᱱᱟ ᱮᱠᱫᱚᱢ ᱦᱩᱞ᱾ ᱥᱮᱸᱜᱮᱞ ᱞᱟᱜᱟᱣᱱᱟ᱾ ᱱᱚᱣᱟ ᱞᱟᱹᱲᱦᱟᱹᱭ ᱫᱚ, ᱱᱚᱣᱟ ᱟᱵᱚ ᱦᱚᱲ ᱦᱚᱯᱚᱱᱟᱜ ᱱᱚᱣᱟ ᱞᱟᱹᱲᱦᱟᱹᱭ, ᱱᱚᱣᱟ ᱫᱚ ᱮᱠᱮᱱ ᱥᱤᱫᱩ ᱠᱟᱹᱱᱦᱩ ᱴᱷᱮᱡ ᱠᱷᱚᱡ ᱫᱚ ᱵᱟᱝ ᱮᱦᱚᱵᱚᱜ ᱠᱟᱱᱟ᱾ ᱵᱚᱞᱮ ᱥᱟᱱᱛᱷᱟᱞ ᱯᱟᱨᱜᱟᱱᱟ ᱵᱟᱵᱚᱫ, ᱪᱮᱫᱟᱜ ᱥᱮ 22 ᱰᱤᱥᱮᱢᱵᱚᱨ ᱦᱤᱞᱳᱜ ᱫᱚ ᱥᱟᱱᱛᱷᱟᱞ ᱯᱟᱨᱜᱟᱱᱟ ᱥᱛᱷᱟᱯᱚᱱᱟ ᱫᱤᱵᱚᱥ ᱠᱟᱱᱟ᱾ ᱟᱨ ᱵᱚᱞᱮ ᱩᱱ ᱦᱤᱞᱳᱜ ᱜᱮ ᱟᱭᱢᱟ ᱦᱚᱲ ᱫᱚ ᱯᱟᱹᱨᱥᱤ ᱡᱤᱛᱠᱟᱹᱨ ᱢᱟᱦᱟ ᱦᱚᱸᱠᱚ ᱢᱮᱛᱟᱣᱟᱜ ᱠᱟᱱᱟ᱾ ᱟᱫᱚ ᱟᱞᱮ ᱫᱚ ᱚᱱᱟ ᱯᱟᱹᱨᱥᱤ ᱡᱤᱛᱠᱟᱹᱨ ᱢᱟᱦᱟ ᱚᱱᱛᱮ ᱦᱚᱸ ᱛᱤᱱᱟᱹᱜ ᱜᱟᱱ ᱪᱚᱞᱮ ᱨᱚᱲ ᱛᱤᱭᱳᱜ ᱜᱮᱭᱟ ᱱᱟᱦᱟᱜ᱾ ᱟᱫᱚ ᱱᱚᱣᱟ ᱠᱷᱟᱥ ᱠᱟᱨ ᱫᱚ ᱱᱚᱣᱟ ᱥᱟᱱᱛᱷᱟᱞ ᱯᱟᱨᱜᱟᱱᱟ ᱪᱤᱠᱟ ᱞᱮᱠᱟᱛᱮ ᱵᱮᱱᱟᱣ ᱮᱱᱟ, ᱟᱨ ᱥᱮ ᱮᱱᱛᱮ ᱱᱚᱣᱟ ᱥᱟᱱᱛᱷᱟᱞ ᱯᱟᱨᱜᱟᱱᱟ ᱱᱤᱛᱚᱜ ᱟᱵᱚᱣᱟᱜ ᱥᱟᱱᱛᱷᱟᱞ ᱯᱟᱨᱜᱟᱱᱟ ᱜᱮ ᱢᱮᱱᱟᱜᱼᱟ, ᱥᱮ ᱫᱤᱠᱩ ᱯᱟᱨᱜᱟᱱᱟ ᱵᱮᱱᱟᱣ ᱟᱠᱟᱱᱟ, ᱥᱮ ᱡᱚᱞᱦᱟ ᱯᱟᱨᱜᱟᱱᱟ ᱵᱮᱱᱟᱣ ᱟᱠᱟᱱᱟ, ᱟᱫᱚ ᱚᱱᱟ ᱠᱚ ᱡᱚᱛᱚ ᱵᱚᱱ ᱵᱟᱰᱟᱭᱟ᱾ ᱟᱫᱚ ᱚᱱᱟ ᱞᱟᱹᱜᱤᱫ ᱛᱮ ᱱᱚᱣᱟ ᱪᱮᱱᱮᱞ ᱟᱨ ᱥᱟᱶ ᱥᱟᱶᱛᱮ ᱮᱱᱛᱮ ᱞᱟᱹᱭ ᱞᱟᱦᱟᱣ ᱯᱮᱭᱟᱹᱧ, ᱱᱚᱣᱟ ᱵᱷᱤᱰᱤᱭᱳ ᱫᱚ ᱠᱷᱟᱹᱞᱤ ᱱᱚᱣᱟ ᱞᱮᱵᱮᱱᱫᱟᱨ ᱥᱚᱨᱮᱱ ᱚᱯᱷᱤᱥᱤᱭᱟᱞ ᱥᱮ ᱥᱚᱨᱮᱱ ᱮᱠᱥᱯᱨᱮᱥ ᱢᱚᱛᱚ ᱨᱮᱫᱚ ᱵᱟᱝ ᱧᱟᱢᱚᱜᱼᱟ᱾ ᱟᱨ ᱱᱚᱣᱟ ᱫᱚ ᱚᱱᱛᱚᱨ ᱟᱹᱨᱥᱤ ᱤᱭᱩᱴᱤᱭᱩᱵᱽ ᱪᱮᱱᱮᱞ, ᱟᱨ ᱱᱚᱛᱮ ᱢᱟᱹᱡᱷᱤ ᱯᱟᱨᱜᱟᱱᱟ ᱵᱟᱹᱭᱥᱤ ᱤᱭᱩᱴᱤᱭᱩᱵᱽ ᱪᱮᱱᱮᱞ, ᱟᱨ ᱪᱩᱱᱟᱨᱟᱢ ᱵᱮᱥᱨᱟ ᱯᱷᱮᱥᱵᱩᱠ ᱯᱮᱡᱽ ᱨᱮᱦᱚᱸ ᱯᱮ ᱧᱟᱢ ᱫᱟᱲᱮᱭᱟᱜᱼᱟ᱾ ᱟᱨ ᱛᱤᱦᱤᱧ ᱫᱚ ᱮᱱᱛᱮ ᱚᱱᱮᱧ ᱞᱟᱹᱭ ᱠᱮᱫ ᱞᱮᱠᱟ, ᱥᱟᱱᱛᱷᱟᱞ ᱯᱟᱨᱜᱟᱱᱟ ᱪᱤᱠᱟ ᱞᱮᱠᱟᱛᱮ ᱵᱮᱱᱟᱣᱱᱟ ᱟᱨ ᱚᱠᱚᱭ ᱠᱚᱣᱟᱜ ᱭᱳᱜᱽᱫᱟᱱ ᱛᱟᱦᱮᱸ ᱠᱟᱱᱟ, ᱚᱱᱟ ᱠᱚ ᱡᱚᱛᱚ ᱱᱟᱦᱟᱜ ᱵᱚᱱ ᱵᱟᱰᱟᱭᱟ᱾ ᱟᱫᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱮᱠᱟᱞ ᱱᱟᱥᱮ ᱦᱚᱸ ᱟᱞᱚ ᱯᱮ ᱥᱠᱤᱯᱟ, ᱮᱦᱚᱵ ᱠᱷᱚᱱ ᱢᱩᱪᱟᱹᱫ ᱦᱟᱹᱵᱤᱡ ᱢᱚᱡᱽ ᱛᱮ ᱧᱮᱞ ᱛᱟᱵᱚᱱ ᱯᱮ, ᱴᱷᱤᱠ ᱜᱮᱭᱟ? ᱛᱚᱵᱮ ᱡᱚᱛᱚ ᱠᱷᱚᱱ ᱯᱟᱹᱦᱤᱞ ᱨᱮ ᱥᱟᱣᱟᱞᱤᱧ ᱮᱦᱚᱵᱟ ᱱᱟᱦᱟᱜ ᱱᱩᱭ ᱪᱩᱱᱟᱨᱟᱢ ᱵᱟᱹᱵᱩ ᱥᱮᱫ ᱠᱷᱚᱡ ᱜᱮ, ᱟᱨ ᱤᱱᱟᱹ ᱠᱮ ᱵᱟᱫ ᱱᱟᱦᱟᱜ ᱱᱩᱭ ᱱᱚᱛᱮ ᱚᱱᱛᱚᱨ ᱟᱹᱨᱥᱤ ᱢᱟᱹᱡᱷᱤ ᱯᱟᱨᱜᱟᱱᱟ ᱵᱟᱹᱭᱥᱤ, ᱟᱨ ᱱᱩᱠᱤᱱ ᱫᱚ ᱱᱚᱣᱟ ᱠᱚ ᱵᱟᱵᱚᱛ, ᱱᱚᱣᱟ SPT act ᱥᱮ ᱱᱚᱣᱟ ᱥᱟᱱᱛᱟᱞ ᱯᱟᱨᱜᱟᱱᱟ ᱪᱤᱠᱟ ᱞᱮᱠᱟᱛᱮ ᱵᱮᱱᱟᱣ ᱮᱱᱟ, ᱥᱮ ᱥᱤᱫᱩ ᱠᱟᱹᱱᱦᱩ ᱦᱩᱞ ᱠᱷᱟᱹᱞᱤ ᱪᱮᱫ ᱠᱚᱨᱮᱱᱟᱜ ᱵᱟᱵᱚᱛ ᱛᱮᱠᱚ ᱦᱩᱞ ᱞᱮᱫᱟ᱾ ᱟᱭᱢᱟ ᱦᱚᱲ ᱫᱚ ᱯᱟᱥᱮᱡ ᱠᱷᱟᱹᱞᱤ ᱚᱱᱟ ᱡᱟᱭᱜᱟ ᱡᱚᱢᱤ ᱵᱟᱵᱚᱛ ᱢᱚᱛᱚ ᱜᱮᱵᱚᱱ ᱵᱟᱰᱟᱭᱟ, ᱚᱱᱟᱨᱮ ᱟᱨᱦᱚᱸ ᱪᱮᱫ ᱠᱚᱪᱚ ᱵᱚᱸᱜᱟ ᱠᱟᱛᱷᱟ ᱠᱚ ᱢᱮᱱᱟᱜᱼᱟ, ᱚᱱᱟ ᱠᱚ ᱵᱟᱨᱮ ᱛᱮᱫᱚ ᱱᱩᱠᱤᱱ ᱫᱚ ᱟᱹᱰᱤ ᱰᱷᱮᱨ ᱛᱮ ᱥᱮ ᱟᱹᱰᱤ ᱠᱟᱡᱟᱠ ᱛᱮ ᱜᱮᱠᱤᱱ ᱵᱟᱰᱟᱭᱟ᱾ ᱟᱫᱚ ᱫᱮᱞᱟ, ᱡᱟᱹᱥᱛᱤ ᱵᱟᱝ ᱵᱚᱠᱚᱲ ᱵᱚᱠᱚᱲ ᱠᱟᱛᱮ ᱚᱱᱟ ᱢᱮᱱ ᱴᱚᱯᱤᱠ ᱥᱮᱫ ᱜᱮᱵᱚᱱ ᱪᱟᱞᱟᱣ ᱞᱮᱱ ᱜᱮ᱾ ᱛᱚᱵᱮ ᱪᱩᱱᱟᱨᱟᱢ ᱵᱟᱹᱵᱩ, ᱡᱚᱛᱚ ᱠᱷᱚᱡ ᱯᱟᱹᱦᱤᱞ ᱨᱮ ᱟᱢ ᱴᱷᱮᱱ ᱥᱟᱣᱟᱞᱤᱧ ᱫᱚᱦᱚᱭᱟ, ᱵᱚᱞᱮ ᱱᱚᱣᱟ ᱥᱟᱱᱛᱟᱞ ᱯᱟᱨᱜᱟᱱᱟ ᱪᱤᱠᱟ ᱞᱮᱠᱟᱛᱮ ᱵᱮᱱᱟᱣ ᱮᱱᱟ? ᱛᱚ, ᱡᱚᱛᱚ ᱠᱷᱚᱡ ᱢᱟᱲᱟᱝ ᱨᱮ ᱫᱟ, ᱛᱤᱱᱟᱹᱜ ᱧᱮᱧᱮᱞᱤᱭᱟᱹ ᱦᱚᱲ ᱠᱚ ᱢᱮᱱᱟᱜ ᱠᱚᱣᱟ, ᱟᱥᱚᱜ ᱟᱹᱧ ᱱᱟᱯᱟᱭ ᱵᱟᱲᱟ ᱜᱮ ᱢᱮᱱᱟᱜ ᱠᱚᱣᱟ, ᱟᱨ ᱱᱚᱜᱼᱚᱭ ᱟᱵᱚ ᱦᱚᱸ ᱱᱟᱯᱟᱭ ᱵᱟᱲᱟ ᱜᱮ ᱢᱮᱱᱟᱜ ᱵᱚᱱ᱾ ᱟᱨ ᱪᱚᱴ ᱵᱟᱵᱟ ᱴᱷᱮᱱ ᱤᱧ ᱟᱥᱚᱜᱼᱟ, ᱱᱟᱭ ᱱᱟᱯᱟᱭ ᱜᱮᱵᱚᱱ ᱛᱟᱦᱮᱱ ᱢᱟ᱾ ᱟᱨ ᱱᱚᱜᱼᱚᱭ ᱛᱤᱦᱤᱧ ᱡᱚ ᱥᱟᱣᱟᱞᱮᱢ ᱨᱟᱠᱟᱵ ᱟᱠᱟᱫ, ᱱᱚᱣᱟ ᱥᱟᱱᱛᱷᱟᱞ ᱯᱟᱨᱜᱟᱱᱟ ᱪᱤᱠᱟᱛᱮ ᱦᱟᱹᱴᱤᱧ ᱮᱱᱟ ᱟᱨ ᱪᱤᱠᱟᱛᱮ ᱵᱮᱱᱟᱣ ᱮᱱᱟ, ᱟᱨ ᱛᱤᱦᱤᱧ ᱟᱵᱚ ᱱᱚᱜᱼᱚᱭ ᱥᱤᱫᱩ ᱠᱟᱹᱱᱩᱣᱟᱜ ᱯᱟᱣᱚᱱ ᱵᱷᱩᱢᱤ ᱨᱮ ᱟᱵᱚ ᱢᱮᱱᱟᱜ ᱵᱚᱱᱟ, ᱱᱚᱣᱟ ᱥᱟᱱᱛᱷᱟᱞ ᱯᱟᱨᱜᱟᱱᱟ ᱨᱮ ᱟᱵᱚ ᱵᱚᱱ ᱛᱤᱸᱜᱩ ᱟᱠᱟᱱᱟ᱾ ᱟᱨ ᱱᱚᱣᱟ ᱥᱟᱱᱛᱷᱟᱞ ᱯᱟᱨᱜᱟᱱᱟ ᱫᱚ ᱫᱟ ᱞᱟᱦᱟ ᱨᱮᱫᱚ ᱵᱟᱝ ᱛᱟᱦᱮᱸ ᱠᱟᱱᱟ᱾ ᱟᱫᱚ ᱱᱚᱣᱟ ᱪᱚᱴ ᱠᱷᱚᱡ ᱧᱩᱨᱩᱭᱮᱱᱟ ᱛᱚᱵᱮ? ᱱᱚᱣᱟ ᱫᱚ ᱪᱚᱴ ᱠᱷᱚᱡ ᱫᱚ ᱱᱟᱦᱟᱜ ᱵᱟᱝ ᱧᱩᱨᱩ ᱟᱠᱟᱱᱟ᱾ ᱱᱚᱣᱟ ᱵᱟᱱᱟᱜ ᱞᱟᱹᱜᱤᱫ ᱛᱮ ᱥᱤᱫᱩ ᱠᱟᱹᱱᱦᱩ ᱟᱹᱠᱤᱱᱟᱜ ᱢᱟᱭᱟᱝ ᱠᱤᱱ ᱡᱚᱨᱚ ᱟᱠᱟᱫᱟ ᱱᱚᱣᱟ ᱫᱷᱟᱹᱨᱛᱤ ᱨᱮ᱾ ᱢᱮᱱᱟᱢ ᱱᱚᱰᱮ ᱫᱚ ᱥᱤᱫᱩ ᱠᱟᱹᱱᱩᱣᱟᱜ ᱢᱟᱭᱟᱝ ᱛᱮ ᱱᱚᱣᱟ ᱦᱟᱥᱟ ᱞᱚᱦᱚᱫ ᱟᱠᱟᱱ, ᱚᱱᱟ ᱨᱮᱭᱟᱜ ᱧᱩᱛᱩᱢ ᱠᱟᱱᱟ ᱥᱟᱱᱛᱷᱟᱞ ᱯᱟᱨᱜᱟᱱᱟ᱾ ᱟᱵᱚᱨᱮᱱ ᱵᱟᱹᱦᱩ ᱵᱤᱴᱤ ᱠᱚ ᱥᱟᱱᱛᱷᱟᱣᱮᱫ ᱠᱚ ᱛᱟᱦᱮᱸᱫ, ᱟᱵᱚᱨᱮᱱ ᱜᱚᱜᱚ ᱵᱟᱵᱟ ᱚᱱᱟ ᱠᱟᱨᱡᱟ ᱛᱮᱠᱚ ᱫᱟᱵᱟᱣ ᱟᱠᱟᱫ ᱠᱚ ᱛᱟᱦᱮᱸᱫ, ᱛᱚᱯᱟᱣ ᱟᱠᱟᱫ ᱠᱚ ᱛᱟᱦᱮᱸᱫ, ᱚᱱᱟ ᱠᱚ ᱠᱷᱚᱡ ᱡᱤᱛᱠᱟᱹᱨ ᱫᱤᱱ ᱠᱟᱱᱟ ᱥᱟᱱᱛᱷᱟᱞ ᱯᱟᱨᱜᱟᱱᱟ ᱨᱮᱭᱟᱜ ᱢᱤᱫᱴᱮᱡ ᱧᱩᱛᱩᱢ᱾ ᱥᱟᱱᱛᱷᱟᱞ ᱯᱟᱨᱜᱟᱱᱟ ᱢᱤᱫ ᱞᱮᱠᱟᱛᱮᱢ ᱢᱮᱛᱟᱜ ᱠᱷᱟᱡ ᱚᱥᱚᱛᱭᱚ ᱯᱚᱨ ᱥᱚᱛ ᱨᱮᱭᱟᱜ ᱵᱤᱡᱚᱭ ᱠᱟᱱᱟ, ᱚᱱᱟ ᱧᱩᱛᱩᱢ ᱠᱟᱱᱟ᱾ ᱥᱟᱱᱛᱷᱟᱞ ᱯᱟᱨᱜᱟᱱᱟ ᱢᱤᱫ ᱞᱮᱠᱟᱛᱮᱢ ᱢᱮᱛᱟᱜ ᱠᱷᱟᱡ ᱛᱤᱦᱤᱧ ᱦᱚᱸ ᱱᱚᱣᱟ ᱥᱟᱱᱛᱷᱟᱞ ᱯᱟᱨᱜᱟᱱᱟ ᱨᱮ ᱛᱤᱱᱟᱹᱜ ᱥᱳᱥᱚᱱ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ, ᱱᱚᱣᱟ ᱨᱮᱭᱟᱜ ᱡᱤᱛᱠᱟᱹᱨ ᱫᱤᱱ ᱜᱮᱠᱚ ᱢᱮᱛᱟᱜ ᱠᱟᱱᱟ ᱥᱟᱱᱛᱷᱟᱞ ᱯᱟᱨᱜᱟᱱᱟ᱾ ᱟᱨ ᱚᱱᱟ ᱠᱚᱨᱮ ᱛᱤᱱᱟᱹᱜ ᱵᱤᱨ ᱢᱮᱱᱟᱜ ᱠᱚᱣᱟ, ᱛᱤᱱᱟᱹᱜ ᱚᱱᱟ ᱨᱮᱱ ᱟᱱᱫᱳᱞᱚᱱᱠᱟᱨᱤ ᱢᱮᱱᱟᱜ ᱠᱚᱣᱟ, ᱩᱱᱠᱩ ᱠᱚᱣᱟᱜ ᱢᱤᱫᱴᱮᱡ ᱠᱷᱚᱸᱰ ᱠᱟᱱᱟ, ᱵᱷᱩᱢᱤ ᱠᱟᱱᱟ, ᱚᱱᱟ ᱠᱚ ᱢᱮᱛᱟᱜ ᱠᱟᱱᱟ ᱥᱟᱱᱛᱷᱟᱞ ᱯᱟᱨᱜᱟᱱᱟ᱾ ᱟᱢ ᱢᱮᱱᱫᱟ ᱠᱷᱟᱹᱞᱤ ᱥᱤᱫᱩ ᱠᱟᱹᱱᱦᱩ, ᱟᱫᱚ ᱱᱩᱭ ᱛᱤᱞᱠᱟᱹ ᱢᱟᱹᱡᱷᱤ ᱦᱚᱪᱚ ᱥᱟᱱᱛᱷᱟᱞ ᱯᱟᱨᱜᱟᱱᱟ ᱞᱟᱹᱜᱤᱫ ᱜᱮ ᱞᱟᱹᱲᱦᱟᱹᱭ ᱠᱟᱱ ᱛᱟᱦᱮᱸᱫ᱾ ᱦᱮᱸ ᱫᱟ, ᱱᱚᱣᱟ ᱟᱹᱰᱤ ᱢᱚᱡᱽ ᱥᱟᱣᱟᱞ ᱠᱟᱱᱟ᱾ ᱟᱨ ᱛᱤᱞᱠᱟᱹᱭ ᱵᱟᱵᱟ ᱟᱨ ᱵᱤᱨᱥᱟ, ᱱᱩᱠᱩ ᱠᱚ ᱫᱚ ᱛᱷᱚᱲᱟ ᱜᱟᱱ ᱞᱟᱦᱟ ᱧᱚᱜ ᱨᱮᱠᱚ ᱛᱟᱦᱮᱸ ᱠᱟᱱᱟ᱾ ᱟᱨ ᱱᱚᱛᱮ ᱵᱤᱨ ᱵᱟᱹᱡᱟᱹᱞ ᱦᱚᱸ ᱢᱮᱱᱟᱭᱟ᱾ ᱦᱮᱸ, ᱟᱨ ᱵᱤᱨ ᱵᱟᱹᱡᱟᱹᱞ ᱫᱚ ᱱᱩᱠᱩ ᱫᱚ ᱱᱟᱦᱟᱜ ᱥᱤᱫᱟᱹ ᱠᱟᱹᱱᱦᱩ ᱥᱚᱸᱜᱮ ᱛᱮ ᱢᱮᱱᱟᱜ ᱠᱚᱣᱟ᱾ ᱨᱩᱯᱟᱹᱞᱤ ᱛᱟᱢᱵᱚᱞᱤ, ᱨᱩᱯᱩ ᱥᱤᱝ ᱛᱟᱢᱵᱚᱞᱤ᱾ ᱦᱳᱭ, ᱱᱩᱠᱩ ᱢᱟᱦᱟᱡᱚᱱ ᱠᱚ ᱛᱟᱦᱮᱸ ᱠᱟᱱᱟ ᱩᱱᱠᱩ ᱫᱚ᱾ ᱩᱱᱠᱩ ᱫᱚ ᱢᱟᱦᱟᱡᱚᱱ ᱠᱚ ᱛᱟᱦᱮᱸ ᱠᱟᱱᱟ᱾ ᱩᱱᱠᱩ ᱫᱚ ᱱᱚᱣᱟ ᱥᱤᱫᱟᱹ ᱠᱟᱹᱱᱦᱩᱣᱟᱜ ᱠᱟᱨᱭᱟᱠᱟᱞ ᱨᱮᱠᱚ ᱛᱟᱦᱮᱸ ᱠᱟᱱᱟ᱾ ᱵᱟᱹᱡᱟᱹᱞ, ᱚᱠᱚᱭ ᱫᱚ ᱢᱟᱜ ᱥᱚᱦᱚᱨ ᱞᱮᱫᱮ, ᱱᱩᱠᱩ ᱠᱚᱫᱚ ᱱᱚᱣᱟ ᱥᱤᱫᱟᱹ ᱠᱟᱹᱱᱦᱩᱣᱟᱜ ᱠᱟᱨᱭᱟᱠᱟᱞ, ᱭᱟᱱᱤ ᱠᱤ 1855 ᱨᱮ ᱱᱩᱠᱩ ᱠᱚᱫᱚ ᱢᱤᱫ ᱥᱚᱸᱜᱮ ᱛᱮᱠᱚ ᱦᱩᱞ ᱞᱮᱫᱟ᱾ ᱦᱟᱸᱰᱮ ᱦᱟᱸᱰᱮ ᱥᱮᱸᱜᱮᱞ ᱡᱩᱞ ᱮᱱᱟ, ᱱᱚᱰᱮ ᱱᱚᱝᱠᱟ ᱥᱮᱸᱜᱮᱞ ᱡᱩᱞ ᱮᱱᱟ, ᱚᱱᱠᱟ 1855 ᱠᱷᱚᱱ ᱱᱚᱣᱟ ᱫᱚ ᱮᱦᱚᱵ ᱮᱱᱟ᱾ 1855 ᱨᱮ 30 ᱡᱩᱱ ᱤᱧ ᱞᱟᱜᱽᱵᱷᱟᱜᱽ ᱤᱧ ᱫᱤᱥᱟᱹᱭᱟ, ᱵᱚᱞᱮ ᱚᱸᱰᱮ ᱫᱚ ᱦᱩᱞ ᱥᱮᱸᱜᱮᱞ ᱠᱚ ᱡᱩᱞ ᱞᱮᱫᱟ᱾ ᱟᱨ ᱦᱩᱞ ᱥᱮᱸᱜᱮᱞ ᱨᱮ ᱯᱩᱡᱟᱹ ᱜᱚᱰ ᱡᱚᱦᱟᱨ ᱠᱟᱛᱮ ᱡᱟᱦᱮᱨ ᱢᱟᱹᱡᱷᱤ ᱛᱷᱟᱱ ᱨᱮ, ᱡᱟᱦᱮᱨ ᱛᱷᱟᱱ ᱨᱮ ᱯᱩᱡᱟᱹ ᱯᱟᱴ ᱠᱟᱛᱮ ᱩᱱᱠᱩ ᱦᱩᱞ ᱥᱮᱸᱜᱮᱞ ᱴᱟᱸᱰᱟ ᱯᱟᱨᱚᱢ ᱠᱟᱛᱮ ᱠᱚ ᱞᱟᱹᱲᱦᱟᱹᱭ ᱠᱚ ᱪᱟᱞᱟᱣ ᱞᱮᱱᱟ ᱟᱨ ᱤᱝᱨᱮᱡᱽ ᱠᱚ ᱞᱟᱜᱟ ᱞᱮᱫ ᱠᱚᱣᱟ᱾ ᱪᱮᱫᱟᱜ ᱠᱚ ᱞᱟᱜᱟ ᱞᱮᱫ ᱠᱚᱣᱟ, ᱚᱱᱟ ᱨᱮᱭᱟᱜ ᱦᱚᱸ ᱟᱨᱦᱚᱸ ᱡᱟᱱᱠᱟᱨᱤ ᱵᱚᱱ ᱧᱟᱢᱟ᱾ ᱟᱫᱚ ᱪᱩᱱᱟᱨᱟᱢ ᱵᱟᱹᱵᱩ, ᱟᱫᱚ ᱚᱱᱟ ᱦᱩᱞ ᱫᱚ ᱚᱠᱟ ᱠᱷᱚᱱ ᱮᱦᱚᱵ ᱞᱮᱱᱟ? ᱟᱪᱪᱷᱟ᱾ ᱦᱩᱞ ᱫᱚ ᱫᱟ ᱧᱮᱞ ᱢᱮ, ᱡᱟᱦᱟᱸ ᱨᱮ ᱚᱱᱭᱟᱭ ᱚᱛᱛᱟᱪᱟᱨ ᱦᱩᱭᱩᱜ ᱠᱟᱱᱟ, ᱚᱸᱰᱮ ᱠᱷᱚᱡ ᱜᱮ ᱮᱦᱚᱵᱚᱜᱼᱟ᱾ ᱡᱟᱦᱟᱸ ᱨᱮ ᱚᱱᱭᱟᱭ ᱚᱛᱛᱟᱪᱟᱨ ᱦᱩᱭᱩᱜᱼᱟ, ᱚᱸᱰᱮ ᱟᱢ ᱠᱟᱛᱷᱟᱢ ᱨᱚᱲᱟ, ᱚᱱᱟ ᱜᱮ ᱦᱩᱞ ᱫᱚᱠᱚ ᱢᱮᱛᱟᱜᱼᱟ᱾ ᱦᱩᱞ, HUL, ᱱᱚᱣᱟ ᱜᱮ ᱦᱩᱞ ᱫᱚᱠᱚ ᱢᱮᱛᱟᱜ ᱠᱟᱱᱟ᱾ ᱦᱩᱞ᱾ ᱚᱱᱟ ᱨᱮᱭᱟᱜ ᱫᱚ ᱯᱷᱩᱞ ᱯᱷᱚᱨᱢ ᱠᱟᱱᱟ, ᱚᱱᱟ ᱫᱚ ᱥᱚᱨᱴᱠᱟᱴ ᱠᱟᱱᱟ᱾ HUL, H ᱛᱮᱫᱚ ᱦᱚᱲ, U ᱛᱮᱫᱚ ᱩᱢᱡᱷᱟᱹᱣ, ᱟᱨ L ᱛᱮᱫᱚ ᱦᱩᱭᱩᱜ ᱠᱟᱱᱟ ᱞᱟᱹᱲᱦᱟᱹᱭ᱾ ᱫᱮᱞᱟ ᱦᱚᱲ ᱩᱢᱡᱷᱟᱹᱣ ᱞᱟᱹᱲᱦᱟᱹᱭ ᱦᱩᱭ ᱞᱮᱱᱟ᱾ ᱩᱢᱡᱷᱟᱹᱣ, ᱫᱮᱞᱟ ᱦᱳ, ᱫᱮᱞᱟ ᱦᱳ, ᱫᱮᱞᱟ ᱦᱳ, ᱦᱟᱸᱰᱮ ᱠᱚ ᱱᱚᱝᱠᱟᱭᱮᱱᱟ, ᱫᱮᱞᱟ, ᱫᱮᱞᱟ, ᱩᱢᱡᱷᱟᱹᱣ ᱱᱟᱠᱚ ᱦᱚᱲ, ᱫᱮᱞᱟ ᱚᱸᱰᱮᱢ ᱞᱟᱹᱲᱦᱟᱹᱭᱮᱱᱟ᱾ ᱱᱚᱜᱼᱚᱭ ᱱᱤᱭᱟᱹ ᱠᱚ ᱢᱮᱛᱟᱜ ᱠᱟᱱᱟ ᱦᱩᱞ᱾ ᱟᱨ ᱱᱚᱣᱟ ᱦᱩᱞ ᱤᱭᱟᱹ ᱛᱮᱜᱮ ᱯᱟᱥᱮᱡ ᱟᱵᱚ ᱱᱤᱛᱚᱜ ᱥᱟᱱᱛᱟᱞ ᱯᱟᱨᱜᱟᱱᱟ, ᱭᱟᱱᱤᱢ ᱢᱮᱱ ᱠᱮᱭᱟ ᱵᱚᱞᱮ ᱡᱟᱹᱛ ᱧᱩᱛᱩᱢ ᱛᱮ ᱢᱤᱫ ᱫᱤᱥᱚᱢ ᱵᱚᱱ ᱧᱟᱢ ᱠᱟᱫᱟ, ᱥᱮ ᱪᱮᱫ ᱞᱮᱠᱟ? ᱦᱮᱸ, ᱦᱮᱸ᱾ ᱟᱨ ᱱᱚᱣᱟ ᱨᱮ ᱱᱚᱣᱟ ᱢᱟᱭᱟᱝ ᱡᱚᱵ ᱛᱚᱠ ᱵᱟᱝ ᱡᱚᱨᱚ ᱞᱮᱱ ᱠᱷᱟᱡ, ᱟᱵᱚ ᱫᱚ ᱛᱤᱦᱤᱧ ᱥᱟᱱᱛᱟᱞ ᱯᱟᱨᱜᱟᱱᱟ ᱵᱟᱵᱚᱱ ᱧᱟᱢ ᱠᱮᱭᱟ᱾ ᱱᱚᱣᱟ ᱨᱮ ᱟᱵᱚᱨᱮ ᱟᱹᱱ ᱠᱟᱹᱱᱩᱱ ᱠᱚ ᱛᱚᱞᱟᱜ ᱵᱚᱱᱟ, ᱟᱵᱚᱣᱟᱜ ᱥᱮᱯᱴᱤ ᱜᱟᱨᱰ ᱠᱟᱱᱟ, ᱥᱮᱯᱴᱤ ᱠᱚᱵᱚᱪ ᱠᱟᱱᱟ᱾ ᱤᱝᱨᱮᱡᱽ ᱥᱚᱨᱠᱟᱨ ᱵᱟᱠᱚ ᱫᱟᱲᱮ ᱞᱮᱱᱟ 1855 ᱨᱮᱭᱟᱜ ᱞᱟᱹᱲᱦᱟᱹᱭ ᱨᱮ, ᱚᱱᱟ ᱤᱭᱟᱹᱛᱮ ᱟᱵᱚ ᱠᱚ ᱦᱟᱹᱴᱤᱧᱟᱜ ᱵᱚᱱᱟ, ᱵᱚᱞᱮ ᱵᱟᱝ, ᱚᱱᱛᱮ ᱫᱚ ᱵᱟᱞᱮ ᱪᱟᱞᱟᱜᱼᱟ᱾ ᱟᱪᱪᱷᱟ, ᱜᱚᱰ ᱡᱚᱦᱟᱨ ᱱᱟᱠᱚ᱾ ᱟᱨ ᱩᱱ ᱦᱤᱞᱳᱜ ᱱᱚᱜᱼᱚᱭ ᱟᱵᱚ ᱫᱚ ᱡᱤᱛᱠᱟᱹᱨ ᱠᱟᱛᱮ ᱱᱚᱜᱼᱚᱭ ᱵᱚᱱ ᱧᱟᱢ ᱠᱟᱫᱟ ᱥᱟᱱᱛᱟᱞ ᱯᱟᱨᱜᱟᱱᱟ᱾ ᱟᱪᱪᱷᱟ, ᱪᱚᱞᱚ᱾ ᱟᱵᱚᱣᱟᱜ ᱱᱚᱣᱟ ᱥᱟᱱᱛᱟᱞ ᱯᱟᱨᱜᱟᱱᱟ ᱱᱤᱛᱚᱜ ᱟᱵᱚᱨᱮᱱ ᱱᱩᱭ ᱚᱱᱛᱚᱨ ᱟᱹᱨᱥᱤ ᱪᱮᱫ ᱞᱮᱠᱟᱭ ᱧᱮᱞ ᱮᱫᱟ? ᱵᱚᱞᱮ ᱱᱚᱣᱟ ᱥᱟᱱᱛᱟᱞ ᱯᱟᱨᱜᱟᱱᱟ ᱫᱤᱠᱩ ᱯᱟᱨᱜᱟᱱᱟ ᱵᱮᱱᱟᱣ ᱠᱟᱱᱟ ᱥᱮ ᱡᱚᱞᱦᱟ ᱯᱟᱨᱜᱟᱱᱟ ᱵᱮᱱᱟᱣ ᱠᱟᱱᱟ? ᱢᱟ ᱛᱚᱵᱮ ᱡᱚᱛᱚ ᱠᱷᱚᱱ ᱯᱟᱹᱦᱤᱞ ᱨᱮ ᱫᱟ, ᱱᱚᱣᱟ ᱤᱧᱟᱹᱜ ᱞᱮᱵᱮᱱᱫᱟᱨ ᱥᱚᱨᱮᱱ ᱚᱯᱷᱤᱥᱤᱭᱟᱞ ᱟᱨ ᱥᱮ ᱮᱱᱛᱮᱫ ᱱᱚᱣᱟ ᱚᱱᱛᱚᱨ ᱟᱹᱨᱥᱤ ᱟᱨ ᱥᱮ ᱢᱟᱹᱡᱷᱤ ᱯᱟᱨᱜᱟᱱᱟ ᱵᱟᱹᱭᱥᱤ ᱨᱮᱢ ᱥᱟᱹᱜᱩᱱ ᱫᱟᱨᱟᱢ ᱟᱹᱪᱩᱜ ᱠᱟᱱᱟ᱾ ᱴᱷᱤᱠ ᱜᱮᱭᱟ ᱞᱮᱵᱮᱱᱫᱟᱨ ᱵᱟᱹᱵᱩ, ᱚᱠᱟ ᱠᱟᱛᱷᱟᱢ ᱫᱚᱦᱚ ᱠᱮᱫ, ᱚᱠᱟ ᱥᱟᱣᱟᱞᱮᱢ ᱫᱚᱦᱚ ᱠᱮᱫ, ᱛᱮᱦᱮᱧ ᱟᱵᱚ ᱱᱚᱣᱟ ᱥᱟᱱᱛᱷᱟᱞ ᱯᱟᱨᱜᱟᱱᱟ ᱵᱚᱱ ᱧᱩᱛᱩᱢ ᱠᱮᱫᱟ, ᱧᱩᱛᱩᱢ ᱮᱱᱟ ᱱᱚᱣᱟ᱾ ᱟᱭᱥᱮ ᱫᱚ ᱱᱚᱣᱟ ᱫᱷᱟᱹᱨᱛᱤ, ᱚᱠᱟ ᱫᱷᱟᱹᱨᱛᱤ ᱫᱚ ᱮᱦᱚᱵ ᱠᱷᱚᱡ ᱜᱮ, ᱞᱟᱦᱟ ᱠᱷᱚᱡ, ᱚᱱᱟ ᱠᱷᱚᱱ ᱛᱤᱱ ᱠᱷᱚᱱ ᱵᱟᱝ ᱵᱮᱱᱟᱣ ᱠᱟᱱ ᱛᱟᱦᱮᱱᱟ ᱥᱟᱱᱛᱟᱞ ᱯᱟᱨᱜᱟᱱᱟ, ᱩᱱ ᱠᱷᱚᱡ ᱜᱮ ᱱᱚᱣᱟ ᱟᱵᱚᱣᱟᱜ ᱫᱷᱟᱹᱨᱛᱤ ᱱᱚᱣᱟ ᱛᱟᱦᱮᱸ ᱠᱟᱱᱟ, ᱥᱟᱱᱛᱟᱞ ᱯᱟᱨᱜᱟᱱᱟ ᱛᱟᱦᱮᱸ ᱠᱟᱱᱟ᱾ ᱟᱨ ᱢᱮᱱᱠᱷᱟᱱ ᱚᱠᱟ ᱫᱚ ᱥᱤᱫᱟᱹ ᱠᱟᱹᱱᱩ, ᱚᱠᱟ ᱫᱚ 1855, ᱩᱱᱠᱤᱱ ᱚᱠᱟ ᱢᱟᱦᱟᱡᱚᱱ ᱠᱷᱤᱞᱟᱯ ᱨᱮ ᱟᱹᱰᱤ ᱩᱛᱟᱹᱨ ᱟᱵᱚᱣᱟᱜ ᱚᱫᱷᱤᱠᱟᱨ ᱞᱟᱹᱜᱤᱫ ᱠᱤᱱ ᱞᱟᱹᱲᱦᱟᱹᱭᱮᱱᱟ᱾ ᱟᱨ ᱚᱱᱟ ᱤᱭᱟᱹᱛᱮ ᱱᱚᱜᱼᱚᱭ ᱩᱱ ᱨᱮᱜᱮ ᱱᱚᱣᱟ ᱠᱚ ᱜᱮᱫ ᱵᱷᱮᱜᱟᱨ ᱠᱮᱫ, ᱚᱠᱟ ᱫᱚᱠᱚ ᱥᱤᱢᱟᱹ ᱠᱮᱫ, ᱛᱚᱵᱮ ᱜᱮ ᱱᱚᱣᱟ ᱥᱟᱱᱛᱟᱞ ᱯᱟᱨᱜᱟᱱᱟ ᱵᱚᱱ ᱢᱮᱛᱟᱣᱟᱜ ᱠᱟᱱᱟ᱾ ᱟᱨ ᱵᱟᱝᱠᱷᱟᱡ ᱫᱚ ᱱᱚᱣᱟ ᱚᱠᱟ ᱟᱵᱚᱣᱟᱜ ᱱᱚᱣᱟ ᱫᱷᱟᱹᱨᱛᱤ ᱠᱟᱱᱟ, ᱱᱚᱣᱟ ᱫᱚ ᱟᱹᱰᱤ ᱢᱟᱲᱟᱝ ᱠᱷᱚᱡ, ᱟᱹᱰᱤ ᱥᱮᱫᱟᱭ ᱠᱷᱚᱡ ᱜᱮ ᱢᱮᱱᱟᱜᱼᱟ᱾ ᱟᱨ ᱥᱟᱶ ᱥᱟᱶᱛᱮ ᱱᱤᱭᱟᱹ ᱦᱚᱸᱧ ᱢᱮᱱ ᱠᱮᱭᱟ, ᱡᱮᱭᱥᱮ ᱱᱤᱛᱚᱜ ᱚᱠᱟ ᱪᱚᱱᱟᱨᱟᱢ ᱵᱟᱹᱵᱩᱭ ᱢᱮᱱ ᱠᱮᱫᱟ, ᱵᱚᱞᱮ ᱚᱠᱟ ᱥᱤᱫᱟᱹ ᱠᱟᱹᱱᱩ ᱩᱱᱠᱤᱱ ᱠᱤᱱ ᱦᱩᱞ ᱠᱮᱫᱟ, 1855 ᱨᱮ ᱦᱩᱞ ᱮᱠᱫᱚᱢ ᱥᱮᱸᱜᱮᱞ ᱞᱟᱜᱟᱣᱱᱟ᱾ ᱱᱚᱣᱟ ᱞᱟᱹᱲᱦᱟᱹᱭ ᱫᱚ, ᱱᱚᱣᱟ ᱟᱵᱚ ᱦᱚᱲ ᱦᱚᱯᱚᱱᱟᱜ ᱱᱚᱣᱟ ᱞᱟᱹᱲᱦᱟᱹᱭ, ᱱᱚᱣᱟ ᱫᱚ ᱮᱠᱮᱱ ᱥᱤᱫᱟᱹ ᱠᱟᱹᱱᱩ ᱴᱷᱮᱡ ᱠᱷᱚᱡ ᱫᱚ ᱵᱟᱝ ᱮᱦᱚᱵᱚᱜ ᱠᱟᱱᱟ᱾ ᱟᱹᱰᱤ ᱩᱛᱟᱹᱨ ᱟᱵᱚᱨᱮᱱ ᱦᱟᱯᱲᱟᱢ ᱠᱚ, ᱪᱮᱫ ᱠᱚ ᱢᱮᱱᱟ, ᱢᱤᱫᱴᱮᱡ ᱦᱟᱲᱢᱟ ᱢᱟᱹᱡᱷᱤ ᱛᱟᱦᱮᱸ ᱠᱟᱱᱟ, ᱱᱩᱭ ᱦᱚᱸ ᱟᱹᱰᱤ ᱩᱛᱟᱹᱨᱮ ᱟᱱᱫᱳᱞᱚᱱ ᱞᱮᱫᱟ, ᱟᱹᱰᱤ ᱞᱟᱹᱲᱦᱟᱹᱭ ᱞᱮᱱᱟ ᱱᱚᱣᱟ ᱵᱟᱠᱷᱨᱟ ᱛᱮ᱾ ᱟᱨ ᱱᱚᱝᱠᱟ ᱞᱟᱹᱲᱦᱟᱹᱭ ᱞᱟᱹᱲᱦᱟᱹᱭ ᱛᱮ ᱟᱹᱰᱤ ᱩᱛᱟᱹᱨ ᱡᱩᱜᱽ ᱠᱷᱚᱡ ᱜᱮ ᱱᱚᱣᱟ ᱞᱟᱹᱲᱦᱟᱹᱭ ᱢᱮᱱᱟᱜ ᱛᱟᱵᱚᱱᱟ᱾ ᱟᱨ ᱚᱠᱟ ᱫᱚ 1855 ᱨᱮ ᱵᱷᱚᱜᱽᱱᱟᱰᱤ ᱨᱮ ᱴᱟᱺᱰᱤ ᱨᱮ, ᱚᱠᱟ ᱫᱚ ᱚᱸᱰᱮ 10,000 ᱦᱚᱲ ᱴᱟᱢᱟᱠ ᱨᱩ ᱠᱟᱛᱮ ᱚᱸᱰᱮ ᱥᱤᱫᱟᱹ ᱠᱟᱹᱱᱩᱣᱟᱜ ᱟᱹᱭᱩᱨ ᱨᱮ ᱚᱸᱰᱮ ᱠᱚ ᱡᱟᱢᱟ ᱞᱮᱱᱟ ᱟᱨ ᱚᱸᱰᱮ ᱠᱷᱚᱡ ᱞᱟᱹᱲᱦᱟᱹᱭ ᱠᱚ ᱮᱦᱚᱵ ᱞᱮᱫᱟ᱾ ᱱᱚᱜᱼᱚᱭ ᱱᱤᱭᱟᱹ ᱦᱩᱞ ᱜᱮ ᱤᱝᱨᱮᱡᱽ ᱫᱚ ᱟᱹᱰᱤ ᱵᱷᱟᱨᱤ ᱯᱟᱲᱟᱣᱟᱜ ᱠᱚ ᱛᱟᱦᱮᱱᱟ᱾ ᱟᱨ ᱱᱚᱣᱟ ᱵᱷᱟᱨᱤ ᱟᱹᱭᱠᱟᱹᱣ ᱛᱮᱜᱮ ᱛᱮᱦᱮᱧ ᱟᱵᱚ ᱱᱚᱣᱟ ᱥᱤᱢᱟᱹ ᱠᱚ ᱵᱮᱱᱟᱣ ᱵᱚᱱᱟ, ᱡᱮ ᱚᱠᱟ ᱫᱚ ᱥᱟᱱᱛᱟᱞ ᱯᱟᱨᱜᱟᱱᱟ ᱱᱚᱰᱮ ᱩᱱᱠᱩ ᱵᱟᱠᱚ ᱵᱚᱞᱚᱜᱼᱟ᱾ ᱟᱪᱪᱷᱟ, ᱟᱢ ᱢᱮᱱ ᱠᱮᱫ ᱛᱟᱞᱟᱝᱟ 10,000 ᱦᱚᱲ ᱠᱚ ᱡᱟᱨᱣᱟ ᱞᱮᱱᱟ, ᱵᱚᱞᱠᱤ ᱱᱚᱣᱟ ᱟᱸᱠᱲᱟ ᱫᱚ ᱟᱭᱢᱟ ᱦᱚᱲ ᱴᱷᱮᱱ ᱠᱷᱚᱱ ᱡᱩᱫᱟᱹ ᱡᱩᱫᱟᱹᱧ ᱟᱸᱡᱚᱢ ᱟᱠᱟᱫᱼᱟ᱾ ᱟᱨ ᱥᱮ ᱮᱱᱛᱮᱫ ᱚᱠᱟ ᱤᱱᱴᱟᱨᱱᱮᱴ ᱠᱚᱨᱮ ᱥᱟᱨᱪ ᱵᱟᱲᱟᱭ ᱨᱮᱦᱚᱸ ᱟᱫᱚᱢ ᱨᱮᱫᱚ 30,000, ᱟᱫᱚᱢ ᱨᱮᱫᱚ 20,000, ᱟᱢ ᱢᱟ 10,000 ᱮᱢ ᱞᱟᱹᱭᱮᱫ ᱠᱟᱱ, ᱟᱫᱚ ᱚᱠᱟᱴᱟᱜ ᱫᱚᱧ ᱯᱟᱹᱛᱭᱟᱹᱜᱼᱟ? ᱧᱮᱞ ᱢᱮ ᱞᱮᱵᱮᱱᱫᱟᱨ, ᱩᱱ ᱡᱚᱠᱷᱮᱡ ᱫᱚ ᱟᱢ ᱟᱨ ᱤᱧ ᱟᱨ ᱡᱟᱦᱟᱸᱭ ᱜᱮ ᱵᱟᱵᱚᱱ ᱛᱟᱦᱮᱸ ᱠᱟᱱᱟ᱾ ᱟᱨ ᱚᱱᱟ ᱤᱭᱟᱹᱛᱮ ᱚᱸᱰᱮ ᱟᱨ ᱦᱚᱲ ᱦᱚᱸ ᱵᱟᱠᱚ ᱞᱮᱠᱷᱟ ᱞᱮᱫ ᱠᱚᱣᱟ᱾ ᱡᱟᱦᱟᱸᱭ ᱞᱮᱠᱷᱟ ᱠᱟᱛᱮ ᱵᱚᱞᱮ ᱢᱤᱢᱤᱫ ᱜᱚᱴᱮᱡ ᱛᱤᱱᱟᱹᱜ ᱦᱚᱲ, ᱱᱤᱱᱟᱹᱜ ᱦᱚᱲ ᱠᱚ ᱛᱟᱦᱮᱸ ᱠᱟᱱᱟ, ᱚᱱᱠᱟ ᱞᱮᱠᱷᱟ ᱨᱮᱭᱟᱜ ᱠᱟᱛᱷᱟ ᱫᱚ ᱵᱟᱝ ᱠᱟᱱᱟ᱾ ᱚᱸᱰᱮ ᱡᱚ ᱦᱚᱲ ᱠᱚ ᱡᱟᱨᱣᱟ ᱞᱮᱱᱟ, ᱡᱟᱨᱣᱟ ᱠᱟᱛᱮ ᱡᱚ ᱠᱚ ᱚᱱᱩᱢᱟᱱ ᱠᱮᱫᱟ, ᱚᱱᱩᱢᱟᱱ ᱨᱮᱭᱟᱜ ᱠᱟᱛᱷᱟ ᱱᱚᱣᱟ ᱫᱚᱠᱚ ᱞᱟᱹᱭᱫᱟ, ᱡᱟᱦᱟᱸ ᱞᱮᱠᱷᱟ ᱚᱸᱰᱮ ᱫᱚ ᱵᱟᱝ ᱛᱟᱦᱮᱸ ᱠᱟᱱᱟ᱾ ᱟᱫᱚ ᱱᱚᱜᱼᱚᱭ ᱱᱚᱣᱟ ᱤᱭᱟᱹᱛᱮ ᱟᱭᱢᱟ ᱦᱚᱲᱟᱜ ᱚᱱᱩᱢᱟᱱ ᱟᱞᱟᱜᱽ ᱟᱞᱟᱜᱽ ᱠᱚ᱾ ᱢᱤᱫᱴᱮᱡ ᱥᱟᱣᱟᱞ ᱠᱩᱞᱤ ᱢᱮ ᱛᱟᱞᱟᱝ ᱥᱮ ᱮᱱᱛᱮ ᱨᱚᱲ ᱦᱚᱪᱚᱣᱟᱹᱧ ᱞᱮᱢ᱾ ᱮᱱᱛᱮ ᱦᱚᱲ ᱫᱚᱠᱚ ᱛᱟᱦᱮᱸ ᱠᱟᱱ ᱜᱮᱭᱟ, ᱚᱱᱠᱟᱱ ᱠᱟᱛᱷᱟ ᱵᱟᱝ ᱠᱟᱱᱟ ᱵᱚᱞᱮ ᱵᱟᱠᱚ ᱞᱮᱠᱷᱟ ᱞᱮᱫ ᱠᱚᱣᱟ, ᱚᱱᱟ ᱦᱚᱸ ᱵᱟᱝ ᱠᱟᱱᱟ, ᱚᱱᱟ ᱦᱚᱸ ᱵᱟᱹᱧ ᱯᱟᱹᱛᱭᱟᱹᱜ ᱠᱟᱱᱟ᱾ ᱤᱛᱤᱦᱟᱥ ᱨᱮᱠᱚ ᱢᱮᱱᱟ ᱵᱚᱞᱮ ᱡᱚᱛᱚ ᱠᱷᱚᱡ ᱯᱟᱹᱦᱤᱞ ᱦᱩᱞ ᱫᱚ ᱦᱟᱱᱮ ᱤᱭᱟᱹ ᱢᱚᱝᱜᱚᱞ ᱯᱟᱱᱰᱮᱣᱟᱜ ᱠᱚ ᱞᱟᱹᱭ ᱛᱟᱭᱟ ᱥᱮ ᱪᱮᱫ? ᱟᱨ ᱟᱵᱚᱣᱟᱜ ᱫᱚ ᱵᱟᱠᱚ ᱞᱟᱹᱭ ᱛᱟᱵᱚᱱᱟ᱾ ᱟᱵᱚᱣᱟᱜ ᱦᱟᱱᱮ ᱱᱩᱭ ᱛᱤᱞᱠᱟᱹ ᱢᱟᱹᱡᱷᱤ ᱛᱤᱥ ᱠᱷᱚᱡ ᱞᱟᱹᱲᱦᱟᱹᱭ ᱠᱟᱱ ᱛᱟᱦᱮᱱᱟ, ᱵᱟᱰᱟᱭ ᱜᱮᱭᱟᱢ? ᱟᱨ ᱚᱠᱟ ᱤᱛᱤᱦᱟᱥ ᱨᱮᱠᱚ ᱞᱟᱹᱭᱫᱟ ᱵᱚᱞᱮ ᱢᱚᱝᱜᱚᱞ ᱯᱟᱱᱰᱮ ᱜᱮ, ᱩᱱᱤ ᱜᱮ ᱯᱟᱹᱦᱤᱞ ᱫᱚ ᱦᱩᱞ ᱮ ᱮᱦᱚᱵ ᱞᱮᱫᱟ᱾ ᱟᱨ ᱢᱤᱫᱴᱮᱡ ᱵᱟᱰᱟᱭ ᱡᱚᱝ ᱠᱟᱛᱷᱟ, ᱵᱚᱞᱮ ᱟᱵᱚᱣᱟᱜ ᱱᱚᱣᱟ ᱥᱤᱫᱚ ᱠᱟᱹᱱᱦᱩ ᱦᱩᱞ ᱚᱠᱛᱮ ᱦᱚᱸ ᱢᱟᱨᱥᱟᱞ ᱞᱚ ᱞᱟᱹᱜᱩ ᱞᱮᱱᱟ, ᱵᱚᱞᱠᱤ ᱱᱚᱣᱟ ᱠᱚ ᱡᱤᱱᱤᱥ ᱤᱛᱤᱦᱟᱥ ᱨᱮ ᱫᱚᱨᱡᱽ ᱵᱟᱹᱱᱩᱜᱼᱟ᱾ ᱟᱨ ᱚᱱᱟ ᱢᱟᱨᱥᱟᱞ ᱞᱚ ᱵᱷᱟᱨᱚᱛ ᱨᱮ ᱯᱟᱹᱦᱤᱞ ᱛᱤᱥ ᱞᱟᱹᱜᱩᱭᱮᱱᱟ? ᱦᱟᱱᱮ ᱠᱚ ᱞᱟᱹᱭᱟ ᱚᱱᱟ ᱤᱭᱟᱹ 13 ᱮᱯᱨᱤᱞ 1919, ᱦᱟᱱᱮ ᱡᱟᱞᱤᱭᱟᱣᱟᱞᱟ ᱵᱟᱜᱽ ᱦᱟᱛᱭᱟᱠᱟᱱᱰ ᱨᱮᱠᱚ ᱞᱟᱹᱭᱟ, ᱵᱚᱞᱠᱤ ᱩᱱ ᱡᱚᱠᱷᱟᱡ ᱫᱚ ᱟᱵᱚᱣᱟᱜ ᱱᱚᱣᱟ ᱵᱷᱟᱨᱚᱛ ᱫᱤᱥᱚᱢ ᱵᱟᱝ ᱥᱟᱹᱫᱷᱤᱱ ᱟᱠᱟᱱ ᱛᱟᱦᱮᱱᱟ᱾ ᱟᱫᱚ ᱮᱱᱦᱚᱸ ᱚᱱᱟ ᱠᱚ ᱞᱟᱹᱭᱟ᱾ ᱟᱨ ᱚᱠᱟᱴᱟᱜ ᱞᱟᱝ ᱠᱟᱛᱷᱟᱭᱮᱫ ᱛᱟᱦᱮᱱᱟ ᱟᱞᱟᱝ? ᱦᱮᱸ᱾ ᱞᱮᱵᱮᱱᱫᱚᱨ, ᱚᱠᱟ ᱟᱢᱮᱢ ᱢᱮᱱ ᱠᱮᱫ ᱵᱚᱞᱮ ᱡᱟᱞᱤᱭᱟᱣᱟᱞᱟ ᱵᱟᱜᱽ ᱥᱮ ᱮᱢᱟᱱ ᱛᱮᱭᱟᱜ ᱱᱚᱰᱮ ᱱᱚᱛᱮᱢ ᱪᱟᱨᱪᱟ ᱟᱹᱜᱩ ᱠᱮᱫᱟ᱾ ᱧᱮᱞ ᱢᱮ, ᱛᱤᱱᱟᱹᱜ ᱱᱤᱛᱚᱜ ᱥᱠᱩᱞ ᱠᱚᱨᱮ ᱯᱟᱲᱦᱟᱣ ᱦᱩᱭᱩᱜ ᱠᱟᱱᱟ ᱯᱟᱹᱦᱤᱞ ᱛᱮ᱾ ᱱᱚᱜᱼᱚᱭ ᱥᱩᱨ ᱫᱤᱱ ᱠᱷᱚᱡ ᱱᱚᱜᱼᱚᱭ ᱱᱟᱦᱟᱜ ᱥᱤᱫᱩ ᱠᱟᱹᱱᱩᱣᱟᱜ ᱠᱩᱪ ᱥᱮ ᱵᱚᱞᱮ ᱯᱟᱲᱦᱟᱭ ᱱᱤᱛᱚᱜ ᱮᱦᱚᱵ ᱟᱠᱟᱱᱟ᱾ ᱞᱟᱦᱟ ᱫᱚ ᱟᱢ ᱦᱚᱸ ᱯᱟᱲᱦᱟᱜ ᱡᱚᱠᱷᱮᱡ ᱫᱤᱥᱟᱹᱭ ᱢᱮ, ᱱᱩᱠᱩ ᱠᱚᱣᱟᱜ ᱤᱛᱤᱦᱟᱥ ᱢᱮᱱᱟᱜᱼᱟ ᱟᱵᱚᱣᱟᱜ, ᱱᱚᱣᱟ ᱚᱠᱟ ᱫᱚ ᱤᱝᱨᱮᱡᱽ ᱠᱷᱤᱞᱟᱯ ᱨᱮ ᱚᱠᱟ ᱞᱟᱹᱲᱦᱟᱹᱭ ᱦᱩᱭ ᱞᱮᱱ, ᱟᱡᱟᱫᱤ ᱨᱮᱭᱟᱜ ᱞᱟᱹᱲᱦᱟᱹᱭ ᱨᱮ ᱱᱩᱠᱩᱣᱟᱜ ᱧᱩᱛᱩᱢ ᱢᱮᱱᱟᱜᱼᱟ? ᱥᱤᱫᱩ ᱠᱟᱹᱱᱩᱣᱟᱜ ᱢᱮᱱᱟᱜᱼᱟ? ᱛᱤᱞᱠᱟᱹ ᱵᱟᱵᱟᱣᱟᱜ ᱢᱮᱱᱟᱜᱼᱟ? ᱱᱩᱠᱩ ᱠᱚᱣᱟᱜ ᱵᱟᱹᱱᱩᱜᱼᱟ᱾ ᱤᱛᱤᱦᱟᱥ ᱨᱮᱫᱚ ᱮᱠᱮᱱ ᱢᱚᱦᱟᱛᱢᱟ ᱜᱟᱱᱫᱷᱤ, ᱥᱩᱵᱷᱟᱥ ᱪᱚᱱᱫᱨᱚ ᱵᱳᱥ, ᱯᱚᱱᱰᱤᱛ ᱡᱚᱣᱟᱦᱚᱨᱞᱟᱞ ᱱᱮᱦᱨᱩ, ᱮᱠᱮᱱ ᱱᱩᱠᱩᱣᱟᱜ ᱜᱮᱢ ᱟᱸᱡᱚᱢᱟ, ᱩᱱᱠᱩᱣᱟᱜ ᱫᱚ ᱵᱟᱝ᱾ ᱟᱫᱚ ᱡᱚ ᱚᱸᱰᱮ ᱤᱛᱤᱦᱟᱥ ᱠᱚ ᱚᱞ ᱠᱮᱫᱟ, ᱩᱱᱠᱩ ᱠᱚ ᱫᱟᱵᱟᱣ ᱠᱮᱫ ᱠᱚᱣᱟ, ᱟᱵᱚᱨᱮᱱ ᱚᱠᱚᱭ ᱠᱚᱠᱚ ᱛᱟᱦᱮᱸ ᱠᱟᱱ ᱩᱱᱠᱩ ᱠᱚ ᱫᱟᱵᱟᱣ ᱠᱮᱫ ᱠᱚᱣᱟ, ᱟᱨ ᱩᱱᱠᱩ ᱫᱟᱵᱟᱣ ᱠᱟᱛᱮᱫ ᱱᱩᱠᱩ ᱠᱚ ᱚᱞ ᱠᱮᱫ ᱠᱚᱣᱟ᱾ ᱟᱨ ᱚᱱᱟ ᱤᱭᱟᱹᱛᱮ ᱱᱤᱛᱚᱜ ᱚᱠᱟ ᱟᱢᱮᱢ ᱞᱟᱹᱭᱮᱫ ᱠᱟᱱ ᱦᱟᱱᱟ ᱥᱮ ᱱᱟᱣᱟ ᱢᱟᱨᱥᱟᱞ ᱞᱚ ᱪᱮᱫ ᱮᱢᱟᱱ ᱛᱮᱭᱟᱜ, ᱱᱚᱣᱟ ᱠᱚᱫᱚ ᱚᱱᱟᱛᱮ ᱵᱟᱝ ᱥᱟᱹᱵᱩᱫᱚᱜ ᱠᱟᱱᱟ᱾ ᱱᱚᱜᱼᱚ ᱱᱚᱝᱠᱟ ᱠᱚ ᱩᱱᱠᱩ ᱠᱚ ᱤᱛᱤᱦᱟᱥ ᱨᱮ ᱵᱟᱠᱚ ᱩᱞᱞᱮᱠᱷ ᱟᱠᱟᱫᱟ᱾ ᱟᱨ ᱪᱟᱞᱤᱭᱮ, ᱱᱚᱣᱟ ᱫᱚ ᱟᱵᱚ ᱜᱚᱨᱵ ᱨᱮᱭᱟᱜ ᱠᱟᱛᱷᱟ, ᱢᱤᱫᱴᱮᱡ ᱡᱤᱱᱤᱥᱤᱧ ᱞᱟᱹᱭ ᱛᱟᱵᱚᱱᱟ, ᱵᱚᱞᱮ ᱚᱠᱟ ᱱᱩᱭ ᱞᱟᱹᱭ ᱠᱮᱫ ᱠᱚ ᱢᱚᱝᱜᱚᱞ ᱯᱟᱱᱰᱮ, ᱥᱩᱵᱷᱟᱥ ᱪᱚᱱᱫᱨᱚ ᱵᱳᱥ, ᱠᱷᱩᱫᱤᱨᱟᱢ ᱵᱳᱥ, ᱱᱩᱠᱩ ᱠᱚ ᱟᱨ ᱥᱮ ᱟᱹᱰᱤ ᱢᱟᱨᱟᱝ ᱱᱚᱝᱠᱟ ᱢᱟᱨᱟᱝ ᱢᱟᱨᱟᱝ ᱱᱚᱣᱟ ᱤᱭᱟᱹ ᱠᱚ ᱢᱮᱱᱟᱜ ᱠᱚᱣᱟ, ᱚᱠᱚᱭ ᱫᱚ ᱮᱱᱛᱮᱫ ᱫᱤᱥᱚᱢ ᱞᱟᱹᱜᱤᱫ ᱠᱚ ᱮᱱᱛᱮᱫ ᱠᱚ ᱥᱟᱹᱦᱤᱫ ᱟᱠᱟᱱ ᱚᱱᱠᱟᱱ ᱦᱚᱲ ᱢᱮᱱᱟᱜ ᱠᱚᱣᱟ᱾ ᱟᱫᱚ ᱱᱩᱠᱩ ᱫᱚ ᱚᱠᱟᱧ ᱞᱟᱹᱭ ᱠᱮᱫ ᱠᱚ, ᱱᱩᱠᱩ ᱢᱚᱦᱟᱛᱢᱟ ᱜᱟᱱᱫᱷᱤ, ᱥᱩᱵᱷᱟᱥ ᱪᱚᱱᱫᱨᱚ ᱵᱳᱥ, ᱯᱚᱱᱰᱤᱛ ᱡᱚᱣᱟᱦᱚᱨᱞᱟᱞ ᱱᱮᱦᱨᱩ ᱥᱮ ᱟᱨ ᱟᱭᱢᱟ ᱰᱷᱮᱨ, ᱱᱩᱠᱩ ᱠᱚᱫᱚ ᱡᱚᱛᱚ ᱰᱷᱮᱨ ᱰᱷᱮᱨ ᱯᱟᱲᱦᱟᱣ ᱦᱚᱲ ᱠᱚ ᱛᱟᱦᱮᱸ ᱠᱟᱱᱟ᱾ ᱭᱟᱱᱤ ᱵᱟᱦᱨᱮ ᱨᱮᱠᱚ ᱪᱟᱞᱟᱣ ᱠᱟᱛᱮ ᱠᱚ ᱯᱟᱲᱦᱟᱣ ᱠᱟᱱᱟ, ᱵᱤᱫᱮᱥ ᱨᱮ ᱪᱟᱞᱟᱣ ᱠᱟᱛᱮ ᱠᱚ ᱯᱟᱲᱦᱟᱣ ᱠᱟᱱᱟ᱾ ᱞᱮᱠᱤᱱ ᱟᱵᱚᱨᱮᱱ ᱥᱤᱫᱩ ᱠᱟᱹᱱᱦᱩ, ᱪᱟᱸᱫᱽ ᱵᱷᱟᱭᱨᱳ ᱟᱨ ᱱᱩᱠᱩ ᱛᱤᱞᱠᱟᱹ ᱢᱟᱹᱡᱷᱤ, ᱪᱟᱦᱮ ᱱᱩᱭ, ᱟᱹᱰᱤ ᱰᱷᱮᱨ ᱚᱱᱠᱟ ᱟᱵᱚᱨᱮᱱ ᱦᱚᱸ ᱦᱩᱞᱜᱟᱹᱨᱤᱭᱟᱹ ᱢᱮᱱᱟᱜ ᱠᱚᱣᱟ᱾ ᱟᱫᱚ ᱩᱱᱠᱩ ᱠᱚᱫᱚᱢ ᱧᱮᱞ ᱠᱷᱟᱡ ᱢᱤᱫ ᱪᱩᱨᱩᱡ ᱦᱚᱸ ᱵᱟᱠᱚ ᱯᱟᱲᱦᱟᱣ ᱞᱮᱱᱟ, ᱥᱮ ᱪᱮᱫ ᱪᱩᱱᱟᱨᱟᱢ? ᱦᱮᱸ, ᱮᱠᱫᱚᱢ᱾ ᱟᱨ ᱵᱩᱡᱷᱟᱹᱣ ᱢᱮ, ᱩᱱᱠᱩ ᱠᱷᱚᱡ ᱞᱟᱦᱟᱨᱮ ᱩᱱᱠᱩ ᱱᱚᱣᱟ ᱡᱤᱱᱤᱥ ᱠᱚ ᱦᱩᱫᱤᱥ ᱧᱟᱢ ᱟᱠᱟᱫ ᱛᱟᱦᱮᱱᱟ, ᱵᱚᱞᱮ ᱟᱞᱮ ᱩᱯᱚᱨ ᱨᱮ ᱚᱛᱛᱟᱪᱟᱨ ᱦᱩᱭᱩᱜ ᱠᱟᱱᱟ, ᱟᱵᱚ ᱫᱚ ᱱᱤᱛᱚᱜ ᱵᱚᱱ ᱞᱟᱹᱲᱦᱟᱹᱭᱟ ᱟᱵᱚᱨᱮᱱ ᱱᱩᱠᱩ ᱫᱩᱥᱢᱟᱱ ᱥᱟᱞᱟᱜ, ᱟᱨ ᱮᱱᱛᱮ ᱟᱵᱚ ᱪᱮᱫ ᱞᱮᱠᱟᱛᱮ ᱟᱡᱟᱫᱤ ᱵᱚᱱ ᱧᱟᱢᱟ, ᱚᱱᱟ ᱨᱮᱭᱟᱜ ᱠᱚ ᱠᱩᱨᱩᱢᱩᱴᱩ ᱠᱟᱱ ᱛᱟᱦᱮᱱᱟ᱾ ᱵᱩᱡᱷᱟᱹᱣ ᱢᱮ, ᱵᱮᱜᱚᱨ ᱚᱞ ᱯᱟᱲᱦᱟᱣ ᱛᱮ᱾ ᱟᱨ ᱩᱱ ᱡᱚᱠᱷᱟᱡ ᱵᱩᱡᱷᱟᱹᱣ ᱢᱮ ᱵᱚᱞᱮ ᱛᱤᱱᱟᱹᱜ ᱨᱮᱸᱜᱮᱡ ᱵᱚᱱ ᱛᱟᱦᱮᱸ ᱠᱟᱱᱟ᱾ ᱟᱨ ᱠᱷᱟᱹᱞᱤ ᱩᱱ ᱡᱚᱠᱷᱟᱡ ᱵᱷᱟᱜᱽᱣᱟ ᱰᱮᱸᱜᱟ ᱦᱚᱲ, ᱯᱟᱹᱧᱪᱤ ᱰᱮᱸᱜᱟ ᱦᱚᱲ ᱚᱱᱠᱟ ᱠᱚ ᱛᱟᱦᱮᱱ ᱠᱟᱱ ᱛᱟᱦᱮᱱᱟ, ᱠᱤᱪᱨᱤᱡ ᱵᱟᱝ ᱠᱩᱞᱟᱹᱜ ᱠᱟᱱ ᱛᱟᱠᱚ ᱛᱟᱦᱮᱱᱟ, ᱟᱨ ᱡᱚᱢ ᱢᱚᱡᱽ ᱛᱮ ᱵᱟᱝ ᱠᱩᱞᱟᱹᱜ ᱠᱟᱱ ᱛᱟᱠᱚ ᱛᱟᱦᱮᱱᱟ ᱩᱱ ᱡᱚᱠᱷᱟᱡ᱾ ᱛᱚ ᱵᱩᱡᱷᱟᱹᱣ ᱢᱮ ᱵᱚᱞᱮ ᱩᱱᱠᱩ ᱢᱮᱱ ᱠᱮᱭᱟᱢ, ᱚᱱᱟ ᱤᱭᱟᱹᱛᱮ ᱩᱱᱠᱩ ᱠᱚᱫᱚ ᱟᱵᱚ ᱫᱚ ᱪᱟᱸᱫᱳ ᱞᱮᱠᱟ ᱦᱚᱲ ᱵᱚᱱ ᱢᱮᱛᱟ ᱠᱚ ᱠᱟᱱᱟ, ᱪᱟᱸᱫᱳ ᱵᱟᱨᱟᱵᱟᱨᱤ ᱦᱚᱲ ᱵᱚᱱ ᱢᱮᱛᱟ ᱠᱚ ᱠᱟᱱᱟ᱾ ᱛᱚ ᱪᱮᱫ ᱞᱮᱠᱟ ᱪᱩᱱᱟᱨᱟᱢ? ᱮᱠᱫᱚᱢ, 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 ᱞᱮᱵᱮᱱᱫᱚᱨ ᱫᱟ, ᱱᱚᱣᱟ ᱟᱢ ᱥᱟᱹᱨᱤ ᱠᱟᱛᱷᱟᱢ ᱞᱟᱹᱭ ᱠᱟᱫᱟ᱾ ᱵᱚᱞᱮ ᱢᱤᱫ ᱛᱩᱲᱤ ᱦᱚᱸ ᱵᱟᱠᱚ ᱯᱟᱲᱦᱟᱣ ᱞᱮᱱᱟ ᱚᱠᱠᱷᱚᱨ ᱛᱮᱫᱚ᱾ ᱵᱟᱠᱷᱟᱡ ᱫᱚ᱾ ᱞᱮᱠᱤᱱ ᱩᱱᱠᱩ ᱵᱩᱫᱽᱫᱷᱤ ᱛᱟᱦᱮᱸ ᱠᱟᱱ ᱛᱟᱠᱚᱣᱟ, ᱵᱤᱵᱮᱠ ᱛᱟᱦᱮᱸ ᱠᱟᱱ ᱛᱟᱠᱚᱣᱟ, ᱜᱮᱭᱟᱱ ᱛᱟᱦᱮᱸ ᱠᱟᱱ ᱛᱟᱠᱚᱣᱟ, ᱵᱮᱥ ᱵᱟᱹᱲᱤᱡ ᱵᱟᱪᱷᱱᱟᱣ ᱨᱮᱜᱮ ᱵᱩᱫᱽᱫᱷᱤ ᱫᱟᱲᱮ ᱛᱟᱦᱮᱸ ᱠᱟᱱ ᱛᱟᱠᱚᱣᱟ᱾ ᱟᱨ ᱩᱱᱠᱩ ᱩᱱᱨᱮ ᱱᱩᱠᱩ ᱢᱚᱦᱟᱛᱢᱟ ᱜᱟᱱᱫᱷᱤ, ᱠᱷᱩᱫᱤᱨᱟᱢ ᱵᱳᱥ, ᱪᱚᱱᱫᱨᱚᱥᱮᱠᱷᱚᱨ ᱟᱡᱟᱫ, ᱯᱚᱱᱰᱤᱛ ᱡᱚᱣᱟᱦᱚᱨᱞᱟᱞ ᱱᱮᱦᱨᱩ ᱟᱨ ᱮᱢᱟᱱ ᱜᱚᱴᱮᱡ ᱟᱨᱦᱚᱸ ᱞᱟᱹᱴᱩ ᱵᱷᱚᱜᱚᱛ ᱥᱤᱝ, ᱪᱚᱱᱫᱨᱚᱥᱮᱠᱷᱚᱨ ᱟᱡᱟᱫ, ᱱᱩᱠᱩ ᱠᱚ ᱟᱨ ᱪᱤᱞᱤ ᱪᱤᱞᱤ ᱠᱚ ᱥᱮᱱᱟᱱᱤ, ᱥᱚᱛᱚᱱᱛᱨᱚ ᱥᱮᱱᱟᱱᱤ ᱠᱚ ᱛᱟᱦᱮᱸ ᱠᱟᱱᱟ, ᱤᱧ ᱩᱱᱠᱩ ᱠᱚᱧ ᱥᱚᱢᱢᱟᱱ ᱮᱫᱟ᱾ ᱞᱮᱠᱤᱱ ᱚᱱᱟ ᱠᱷᱚᱡ ᱵᱟᱹᱲᱛᱤᱧ ᱥᱚᱢᱢᱟᱱ ᱮᱫᱟ ᱚᱠᱚᱭ ᱫᱚ ᱟᱱᱯᱟᱲ ᱦᱩᱭ ᱠᱟᱛᱮ ᱦᱚᱸ ᱥᱤᱠᱪᱷᱟ ᱨᱮᱭᱟᱜ ᱢᱤᱫᱴᱮᱡ ᱚ ᱟ ᱦᱚᱸ ᱵᱟᱭ ᱵᱟᱰᱟᱭ, ᱩᱱᱤ ᱦᱚᱸ ᱵᱮᱥ ᱵᱟᱹᱲᱤᱡ ᱮ ᱵᱩᱡᱷᱟᱹᱣ ᱫᱟᱲᱮᱭᱟᱜᱼᱟ ᱟᱨ ᱮ ᱵᱟᱪᱷᱱᱟᱣ ᱫᱟᱲᱮ ᱠᱷᱟᱱ, ᱩᱱᱤ ᱦᱚᱲ ᱫᱚ ᱟᱨᱦᱚᱸ ᱵᱷᱤᱛᱨᱤ ᱚᱱᱛᱚᱨ ᱠᱷᱚᱡ ᱦᱩᱞ ᱡᱚᱦᱟᱨᱤᱧ ᱮᱢᱟᱭᱟ ᱟᱨᱤᱧ ᱪᱟᱞᱟᱭᱟ᱾ ᱩᱱᱠᱩ ᱥᱚᱛᱚᱱᱛᱨᱚ ᱥᱮᱱᱟᱱᱤ ᱛᱤᱦᱤᱧ ᱟᱵᱚᱨᱮᱱ ᱵᱤᱨᱥᱟ ᱢᱩᱱᱰᱟ, ᱛᱤᱞᱠᱟ ᱢᱟᱹᱡᱷᱤ, ᱵᱤᱨᱥᱟ ᱢᱩᱱᱰᱟ ᱧᱮᱞ ᱠᱟᱛᱮ ᱜᱮᱪᱚ ᱱᱩᱭ ᱢᱚᱦᱟᱛᱢᱟ ᱜᱟᱱᱫᱷᱤ ᱢᱟᱭ ᱪᱮᱫ ᱟᱠᱟᱫ᱾ ᱵᱤᱨᱥᱟ ᱢᱩᱱᱰᱟ ᱡᱚᱵ ᱠᱚ ᱵᱷᱟᱜᱚᱞᱯᱩᱨ ᱨᱮᱭᱟᱜ ᱡᱮᱞ ᱨᱮᱠᱚ ᱜᱚᱡ ᱠᱮᱫᱮᱭᱟ, ᱩᱱ ᱡᱚᱠᱷᱚᱡ ᱫᱚ ᱚᱱᱟ ᱤᱭᱟᱹ ᱪᱟᱞᱟᱜ ᱠᱟᱱ ᱛᱟᱦᱮᱸᱜᱼᱟ, ᱚᱱᱟ ᱴᱟᱺᱰᱤ ᱛᱮ ᱠᱚ ᱪᱮᱫ ᱠᱚ ᱢᱮᱛᱟᱜᱼᱟ ᱢᱚᱱᱳᱡᱽ ᱫᱟ? ᱦᱟᱭᱡᱟ᱾ ᱦᱟᱭᱡᱟ᱾ ᱦᱟᱭᱡᱟ, ᱦᱟᱭᱡᱟ᱾ ᱱᱮᱛᱟᱨ ᱚᱱᱟ ᱵᱤᱢᱟᱨᱤ ᱪᱟᱸᱫᱚ ᱫᱟᱭᱟ ᱛᱮ ᱵᱟᱹᱱᱩᱜᱼᱟ, ᱟᱨ ᱵᱟᱝ ᱦᱮᱡ ᱨᱩᱣᱟᱹᱲᱚᱜ ᱡᱮᱢᱚᱱ᱾ ᱚᱱᱟ ᱦᱟᱭᱡᱟ ᱵᱤᱢᱟᱨᱤ ᱛᱮᱠᱚ ᱞᱟᱹᱭᱟ ᱚᱸᱰᱮ ᱜᱚᱡ ᱮᱱᱟ, ᱞᱮᱠᱤᱱ ᱦᱚᱲᱟᱜ ᱟᱨᱳᱯ ᱛᱟᱦᱮᱸ ᱠᱟᱱᱟ, ᱱᱩᱠᱩ ᱵᱨᱤᱴᱤᱥ ᱵᱷᱟᱨᱚᱛ ᱥᱚᱨᱠᱟᱨ, ᱚᱠᱚᱭ ᱫᱚ ᱵᱨᱤᱴᱤᱥ ᱥᱚᱨᱠᱟᱨ ᱨᱮ ᱛᱟᱦᱮᱸ ᱠᱟᱱᱟ, ᱱᱤᱛᱚᱜ ᱫᱚ ᱵᱨᱤᱴᱤᱥ ᱵᱷᱟᱨᱚᱛ ᱥᱚᱨᱠᱟᱨ ᱱᱤᱛᱚᱜ ᱢᱮᱱᱟᱭ᱾ ᱤᱱᱟᱹ ᱠᱟᱛᱷᱟ ᱜᱮ᱾ ᱟᱢ ᱱᱟᱦᱟᱜ ᱮᱢ ᱧᱮᱞᱟ, ᱵᱮᱥᱤᱠ ᱱᱚᱞᱮᱡᱽ ᱡᱩᱫᱤ ᱵᱟᱰᱟᱭ ᱡᱚᱝ ᱥᱟᱱᱟ ᱢᱮᱭᱟ, ᱛᱚ 1947 ᱠᱷᱚᱱ ᱞᱟᱦᱟ ᱨᱮᱭᱟᱜ ᱢᱤᱫᱴᱮᱡ ᱠᱤᱛᱟᱹᱵ ᱢᱮᱱᱟᱜᱼᱟ, ᱴᱨᱟᱱᱥᱯᱷᱟᱨ ᱚᱯᱷ ᱯᱟᱣᱟᱨ ᱮᱠᱴ᱾ ᱚᱱᱟ ᱴᱨᱟᱱᱥᱯᱷᱟᱨ ᱚᱯᱷ ᱯᱟᱣᱟᱨ ᱮᱠᱴ ᱨᱮ ᱱᱚᱣᱟ ᱠᱚ ᱥᱟᱱᱟᱢ ᱩᱞᱞᱮᱠᱷ ᱢᱮᱱᱟᱜᱼᱟ, ᱟᱨ ᱚᱱᱟ ᱨᱮ ᱟᱵᱚᱨᱮᱱ ᱦᱚᱲᱟᱜ ᱡᱤᱠᱨ ᱢᱮᱱᱟᱜᱼᱟ᱾ ᱟᱨ ᱚᱱᱟ ᱨᱮᱜᱮ ᱠᱚ ᱚᱞ ᱟᱠᱟᱫᱟ, ᱵᱤᱨᱥᱟ ᱢᱩᱱᱰᱟ ᱡᱚᱵᱮ ᱜᱚᱡ ᱮᱱᱟ, ᱟᱨ ᱵᱤᱨᱥᱟ ᱢᱩᱱᱰᱟ ᱡᱚᱵ ᱠᱚ ᱚᱸᱰᱮ ᱡᱮᱞ ᱠᱷᱚᱡ ᱠᱚ ᱟᱹᱜᱩ ᱠᱮᱫᱮᱭᱟ ᱟᱨ ᱠᱚ ᱨᱟᱨᱟᱜ ᱠᱟᱱ ᱛᱟᱦᱮᱸᱫ ᱦᱚᱲ, ᱟᱨ ᱠᱨᱟᱱᱛᱤᱠᱟᱨᱤ ᱵᱷᱟᱜᱽᱣᱟᱱ ᱥᱩᱨᱭᱚ ᱵᱤᱨᱥᱟ ᱢᱩᱱᱰᱟ ᱚᱸᱰᱮ ᱠᱚ ᱚᱞ ᱟᱠᱟᱫ ᱛᱟᱦᱮᱸᱫ᱾ ᱟᱫᱚ ᱚᱸᱰᱮ ᱨᱟᱨᱟᱜ ᱠᱟᱱᱟ ᱠᱚ, ᱟᱫᱚ ᱚᱸᱰᱮ ᱪᱟᱞᱟᱣᱱᱟ ᱢᱚᱦᱟᱛᱢᱟ ᱜᱟᱱᱫᱷᱤ ᱟᱨᱮ ᱢᱮᱱ ᱠᱮᱫᱟ, "ᱪᱮᱫ ᱦᱩᱭ ᱠᱟᱱᱟ?" ᱟᱫᱚᱭ ᱢᱮᱱᱫᱟ, "ᱱᱚᱜᱼᱚᱭ ᱱᱚᱝᱠᱟ ᱱᱚᱰᱮ ᱵᱷᱟᱜᱚᱞᱯᱩᱨ ᱤᱭᱟᱹᱨᱮ, ᱡᱮᱞ ᱨᱮ ᱱᱩᱭ ᱠᱚ ᱥᱩᱭ ᱜᱚᱡ ᱠᱮᱫᱮᱭᱟ᱾" ᱟᱫᱚ ᱪᱮᱫ ᱠᱟᱱᱟ, ᱥᱩᱭ ᱜᱚᱡ ᱠᱟᱫᱮᱭᱟ ᱥᱮᱠᱚ ᱦᱮᱡᱟ ᱠᱟᱱᱟ, ᱞᱮᱠᱤᱱ ᱦᱚᱲᱟᱜ ᱟᱨᱳᱯ ᱠᱟᱱᱟ ᱥᱩᱭ ᱜᱚᱡ ᱠᱮᱫᱮᱭᱟ ᱠᱚ᱾ ᱟᱨ ᱚᱸᱰᱮ ᱚᱱᱠᱟ ᱤᱱᱟᱹᱜ ᱞᱟᱹᱴᱩ ᱧᱩᱛᱩᱢ ᱠᱟᱫᱟ, ᱦᱮᱸ, ᱛᱤᱱᱟᱹᱜ ᱦᱚᱲ ᱟᱠᱚ? ᱢᱤᱫ ᱦᱚᱲ ᱜᱮᱭᱟᱭ᱾ ᱪᱮᱫ ᱮ ᱠᱷᱚᱡᱚᱜ ᱠᱟᱱ ᱛᱟᱦᱮᱸᱱᱟ ᱱᱩᱭ ᱫᱚ, ᱚᱱᱟ ᱛᱮᱠᱚ ᱡᱟᱦᱟᱞ ᱞᱮᱫᱮᱭᱟ᱾ ᱩᱱᱤ ᱫᱚᱭ ᱞᱟᱹᱭ ᱟᱫᱮᱭᱟ ᱢᱤᱫᱴᱮᱡ ᱦᱚᱲ, "ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱟᱵᱚᱣᱟᱜ ᱨᱟᱡᱽ", ᱱᱤᱭᱟᱹ ᱠᱚᱭ ᱠᱟᱠᱷᱟᱱ ᱛᱮ ᱩᱱᱤ ᱫᱚ ᱚᱸᱰᱮ ᱠᱚ ᱜᱚᱡ ᱞᱮᱫᱮᱭᱟ᱾ ᱩᱱ ᱦᱤᱞᱳᱜ ᱜᱮ ᱱᱚᱣᱟ ᱠᱳᱴ ᱟᱨ ᱱᱚᱣᱟ ᱯᱷᱩᱞ ᱯᱮᱱᱴ ᱢᱚᱦᱟᱛᱢᱟ ᱜᱟᱱᱫᱷᱤ ᱯᱷᱮᱰ ᱠᱮᱫᱟᱭ, ᱚᱱᱛᱮ ᱜᱤᱰᱤ ᱠᱮᱫᱟ, ᱟᱨᱮ ᱢᱮᱱᱫᱟ, "ᱱᱚᱣᱟ ᱟᱱᱫᱳᱞᱚᱱ ᱨᱮᱭᱟᱜ ᱜᱮᱪᱚ ᱮᱦᱚᱵ ᱢᱟ ᱠᱟᱱ ᱟᱵᱚ ᱢᱟ ᱠᱚᱭ ᱨᱮᱭᱟᱜ ᱢᱟ᱾" ᱟᱨ ᱩᱱ ᱦᱤᱞᱳᱜ ᱠᱷᱚᱡ ᱚᱱᱟ ᱟᱱᱫᱳᱞᱚᱱ ᱨᱮ ᱩᱱᱤ, ᱩᱱ ᱦᱤᱞᱳᱜ ᱠᱷᱚᱡ ᱠᱳᱴ ᱟᱨ ᱱᱚᱣᱟ ᱡᱤᱱᱥ ᱮ ᱛᱩᱫ ᱠᱮᱫᱟ, ᱟᱨ ᱩᱱ ᱦᱤᱞᱳᱜ ᱠᱷᱚᱡ ᱫᱷᱩᱛᱤ ᱟᱨ ᱚᱱᱮ ᱯᱤᱪᱷᱟᱹᱣᱲᱤ ᱛᱮ ᱩᱭᱩᱭᱱᱟ, ᱟᱨᱮ ᱢᱚᱸᱰᱷᱟᱭᱱᱟ, ᱫᱮᱞᱟ ᱵᱷᱟᱨᱚᱛ ᱪᱷᱳᱲᱳ ᱟᱱᱫᱳᱞᱚᱱ ᱩᱱ ᱦᱤᱞᱳᱜ ᱠᱷᱚᱡ ᱮᱦᱚᱵ ᱠᱮᱫᱟ᱾ ᱛᱚ ᱜᱩᱨᱩ ᱫᱚ ᱚᱠᱚᱭ ᱦᱩᱭᱮᱱ ᱛᱟᱭᱟ ᱢᱚᱦᱟᱛᱢᱟ ᱜᱟᱱᱫᱷᱤ ᱨᱮᱱ ᱫᱚ? ᱵᱤᱨᱥᱟ ᱢᱩᱱᱰᱟ᱾ ᱵᱤᱨᱥᱟ ᱢᱩᱱᱰᱟ᱾ ᱱᱚᱝᱠᱟᱱ ᱱᱚᱝᱠᱟᱱ ᱟᱵᱚᱨᱮᱱ ᱦᱚᱲ ᱢᱮᱱᱟᱜ ᱠᱚᱣᱟ, ᱛᱚᱵ ᱟᱱᱮ ᱩᱱᱠᱩ ᱠᱚ ᱵᱚᱞᱤᱫᱟᱱ ᱟᱠᱟᱱ ᱨᱮ ᱛᱮᱦᱮᱧ ᱥᱟᱱᱛᱟᱞ ᱯᱟᱨᱜᱟᱱᱟ ᱟᱵᱚᱣᱟᱜ ᱱᱚᱜᱼᱚᱭ ᱯᱟᱣᱚᱱ ᱵᱷᱩᱢᱤ ᱵᱮᱱᱟᱣ ᱟᱠᱟᱱᱟ᱾ ᱩᱱᱠᱩᱣᱟᱜ ᱢᱟᱭᱟᱝ ᱛᱮ ᱱᱚᱣᱟ ᱵᱟᱠᱚ ᱫᱟᱲᱮ ᱞᱮᱱᱟ ᱤᱝᱨᱮᱡᱽ, ᱚᱱᱟ ᱤᱭᱟᱹᱛᱮ ᱱᱚᱜᱼᱚᱭ ᱥᱟᱱᱛᱟᱞ ᱯᱟᱨᱜᱟᱱᱟ ᱠᱟᱥᱛᱠᱟᱨᱤ ᱚᱫᱷᱤᱱᱤᱭᱚᱢ ᱦᱚᱸᱠᱚ ᱵᱮᱱᱟᱣ ᱠᱮᱫᱟ, ᱵᱚᱞᱮ ᱵᱟᱝ, ᱚᱱᱛᱮ ᱫᱚ ᱵᱟᱵᱚᱱ ᱪᱟᱞᱟᱜᱼᱟ᱾ ᱢᱤᱫᱴᱮᱡ ᱠᱚ ᱪᱚᱲᱠᱟ ᱦᱚᱴᱚ ᱟᱫᱟ ᱱᱚᱣᱟ ᱫᱚ, ᱟᱨ ᱛᱮᱦᱮᱧ ᱚᱱᱟ ᱪᱚᱲᱠᱟ ᱟᱵᱚ ᱵᱟᱵᱚᱱ ᱧᱮᱞ ᱩᱨᱩᱢ ᱮᱫᱟ᱾ ᱢᱟ ᱞᱟᱹᱭ ᱢᱮ ᱫᱟ᱾ ᱢᱮᱱᱠᱷᱟᱱ ᱚᱠᱟ ᱫᱚ ᱱᱚᱣᱟ ᱠᱚ ᱡᱤᱱᱤᱥ, ᱱᱤᱛ ᱟᱢ ᱚᱠᱟᱢ ᱞᱟᱹᱭ ᱠᱮᱫ, ᱱᱚᱣᱟ ᱟᱵᱚᱣᱟᱜ ᱥᱟᱱᱛᱟᱞ ᱯᱟᱨᱜᱟᱱᱟ, ᱟᱨ ᱚᱠᱟ ᱫᱚ ᱞᱮᱵᱮᱱᱫᱚᱨ ᱟᱢᱮᱢ ᱢᱮᱱ ᱠᱮᱫ, ᱞᱟᱦᱟᱨᱮᱢ ᱢᱮᱱᱫᱟ ᱟᱵᱚ ᱨᱮᱱ ᱦᱚᱲ ᱨᱮᱸᱜᱮᱡ ᱠᱚ ᱛᱟᱦᱮᱸ ᱠᱟᱱᱟ, ᱵᱷᱟᱜᱽᱣᱟ ᱰᱮᱸᱜᱟ, ᱱᱚᱝᱠᱟᱱ ᱠᱟᱛᱷᱟ ᱫᱚ ᱵᱟᱝ ᱠᱟᱱᱟ᱾ ᱨᱮᱸᱜᱮᱡ ᱛᱤᱥ ᱦᱚᱸ ᱵᱟᱠᱚ ᱛᱟᱦᱮᱸ ᱠᱟᱱᱟ᱾ ᱪᱮᱫ ᱛᱚᱵᱮ ᱠᱤᱥᱟᱹᱬ ᱠᱚ ᱛᱟᱦᱮᱸ ᱠᱟᱱᱟ? ᱮᱠᱫᱚᱢ ᱠᱤᱥᱟᱹᱬ ᱠᱚ ᱛᱟᱦᱮᱸ ᱠᱟᱱᱟ᱾ ᱟᱵᱚ ᱫᱚ ᱨᱟᱡᱟ ᱞᱮᱠᱟ ᱵᱚᱱ ᱛᱟᱦᱮᱸ ᱠᱟᱱᱟ ᱩᱱ ᱡᱚᱠᱷᱮᱡ, ᱚᱱᱟ ᱚᱠᱛᱮ ᱨᱮ᱾ ᱟᱨ ᱱᱚᱣᱟ ᱨᱟᱡᱟ, ᱟᱵᱚ ᱥᱚᱥᱟᱥᱚᱱ, ᱟᱵᱚᱣᱟᱜ ᱵᱮᱵᱚᱥᱛᱷᱟ ᱛᱟᱦᱮᱸ ᱠᱟᱱᱟ, ᱟᱨ ᱟᱵᱚ ᱞᱮᱠᱟ ᱛᱚᱨ ᱛᱟᱹᱨᱤᱠᱟ ᱛᱮᱵᱚᱱ ᱡᱤᱢᱟᱹᱫᱚᱜ ᱠᱟᱱ ᱛᱟᱦᱮᱱᱟ ᱚᱱᱟ ᱚᱠᱛᱮ᱾ ᱟᱫᱚ ᱛᱤᱨᱮ ᱱᱩᱠᱩ ᱤᱝᱨᱮᱡᱽ ᱠᱚ ᱦᱮᱡ ᱮᱱᱟ, ᱤᱝᱨᱮᱡᱽ ᱦᱮᱡ ᱠᱟᱛᱮ ᱱᱩᱠᱩ ᱟᱵᱚᱣᱟᱜ ᱥᱟᱥᱚᱱ ᱵᱮᱵᱚᱥᱛᱷᱟ ᱚᱠᱟ ᱚᱱᱟ ᱠᱚ ᱵᱷᱚᱝᱜᱮᱫ ᱛᱟᱦᱮᱱᱟ, ᱚᱱᱟ ᱦᱚᱸ ᱢᱤᱫᱴᱮᱱ ᱟᱹᱰᱤ ᱢᱟᱨᱟᱝ ᱚᱱᱟ ᱤᱭᱟᱹ ᱛᱮᱦᱚᱸ ᱞᱟᱹᱲᱦᱟᱹᱭ ᱦᱩᱭ ᱞᱮᱱᱟ᱾ ᱚᱱᱟ ᱨᱮᱭᱟᱜ ᱦᱚᱸ ᱞᱟᱹᱲᱦᱟᱹᱭ ᱛᱟᱦᱮᱸ ᱠᱟᱱᱟ᱾ ᱱᱚᱣᱟ ᱥᱤᱫᱩ ᱠᱟᱹᱱᱦᱩ ᱚᱠᱟ ᱦᱩᱞ ᱛᱟᱦᱮᱸ ᱠᱟᱱ, ᱚᱱᱟ ᱨᱮᱦᱚᱸ ᱢᱤᱫᱴᱮᱡ ᱠᱟᱛᱷᱟ ᱛᱟᱦᱮᱸ ᱠᱟᱱᱟ᱾ ᱟᱨ ᱱᱚᱣᱟ, ᱟᱨ ᱱᱤᱛ ᱦᱟᱹᱵᱤᱡ ᱟᱵᱚᱣᱟᱜ ᱱᱚᱣᱟ ᱵᱮᱵᱚᱥᱛᱷᱟ ᱚᱠᱟ ᱫᱚ ᱢᱮᱱᱟᱜᱼᱟ, ᱱᱤᱛ ᱦᱟᱹᱵᱤᱡ ᱦᱚᱸ ᱵᱷᱚᱝᱜᱽ ᱜᱮ ᱢᱮᱱᱟᱜᱼᱟ᱾ ᱟᱨ ᱚᱱᱟ ᱤᱭᱟᱹ ᱛᱮᱜᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱱᱤᱛ ᱦᱚᱸ ᱵᱟᱹᱱᱩᱜᱼᱟ᱾ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱛᱤᱨᱮ ᱦᱩᱭᱩᱜᱼᱟ? ᱩᱱᱨᱮ ᱡᱚᱵ ᱟᱵᱚ ᱞᱟᱦᱟᱛᱮ ᱞᱮᱠᱟ, ᱯᱟᱹᱦᱤᱞ ᱞᱮᱠᱟ ᱥᱟᱥᱚᱱ ᱵᱮᱵᱚᱥᱛᱷᱟ, ᱟᱵᱚᱣᱟᱜ ᱵᱮᱵᱚᱥᱛᱷᱟ ᱛᱟᱦᱮᱱ, ᱟᱵᱚ ᱞᱮᱠᱟ ᱛᱮᱵᱚᱱ ᱡᱤᱣᱮᱫᱚᱜ, ᱚᱱᱠᱟ ᱦᱩᱭᱩᱜᱼᱟ, ᱛᱚᱵᱮ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱫᱚ ᱢᱮᱱ ᱢᱮ᱾ ᱟᱨ ᱱᱤᱛᱚᱜ ᱛᱤᱨᱮ ᱟᱢᱮᱢ ᱢᱮᱱ ᱠᱮᱫᱟ ᱨᱮᱸᱜᱮᱡ ᱠᱤᱥᱟᱹᱬ ᱨᱮᱭᱟᱜ ᱠᱟᱛᱷᱟ, ᱟᱵᱚ ᱫᱚ ᱨᱮᱸᱜᱮᱡ ᱛᱤᱥ ᱦᱚᱸ ᱵᱟᱵᱚᱱ ᱛᱟᱦᱮᱸ ᱠᱟᱱᱟ, ᱟᱵᱚ ᱠᱤᱥᱟᱹᱬ ᱵᱚᱱ ᱛᱟᱦᱮᱸ ᱠᱟᱱᱟ᱾ ᱛᱤᱥ ᱨᱮᱵᱚᱱ ᱨᱮᱸᱜᱮᱡ ᱮᱱᱟ? ᱛᱤᱥ ᱨᱮ ᱟᱵᱚᱣᱟᱜ ᱵᱮᱵᱚᱥᱛᱷᱟ ᱠᱷᱚᱱ ᱠᱚ ᱚᱪᱚᱜ ᱟᱠᱟᱫ ᱵᱚᱱᱟ᱾ ᱟᱨ ᱱᱤᱛ ᱦᱚᱸ ᱚᱱᱟ ᱵᱮᱵᱚᱥᱛᱷᱟ ᱠᱷᱚᱱ ᱚᱪᱚᱜ ᱨᱮᱜᱮ ᱢᱮᱱᱟᱜ ᱵᱚᱱᱟ᱾ ᱡᱩᱫᱤ ᱟᱵᱚᱣᱟᱜ ᱵᱮᱵᱚᱥᱛᱷᱟ ᱨᱮ ᱱᱤᱛ ᱦᱚᱸᱵᱚᱱ ᱦᱮᱡ ᱞᱮᱱᱠᱷᱟᱱ ᱵᱟᱝ, ᱟᱵᱚ ᱛᱤᱥ ᱦᱚᱸ ᱨᱮᱸᱜᱮᱡ ᱵᱟᱵᱚᱱ ᱛᱟᱦᱮᱱᱟ᱾ ᱟᱨ ᱫᱟ ᱢᱤᱫᱴᱮᱡ ᱠᱟᱛᱷᱟ, ᱟᱵᱚ ᱫᱚᱵᱚᱱ ᱨᱮᱸᱜᱮᱡ ᱠᱟᱱᱟ ᱛᱤᱥ ᱠᱷᱚᱡ? ᱛᱤᱱ ᱠᱷᱚᱡ ᱟᱵᱚ ᱡᱟᱭᱜᱟ ᱨᱮᱭᱟᱜ ᱠᱷᱟᱡᱽᱱᱟ ᱠᱟᱴᱟ ᱵᱚᱱ ᱮᱦᱚᱵ ᱮᱱᱟ, ᱦᱩᱰ ᱥᱟᱦᱮᱵᱮ ᱦᱮᱡ ᱮᱱᱟ, ᱟᱵᱚᱣᱟᱜ ᱡᱟᱭᱜᱟ ᱟᱨ ᱩᱱᱤ ᱠᱷᱟᱡᱽᱱᱟᱢ ᱮᱢᱟᱭᱟ᱾ ᱱᱚᱣᱟ ᱫᱚ ᱚᱠᱚᱭᱟᱜ ᱱᱤᱛᱤ ᱛᱟᱦᱮᱸ ᱠᱟᱱᱟ? ᱤᱝᱨᱮᱡᱟᱜ ᱱᱤᱛᱤ ᱛᱟᱦᱮᱸ ᱠᱟᱱᱟ᱾ ᱟᱫᱚ ᱱᱤᱛ ᱦᱚᱸᱪᱚ ᱵᱚᱱ ᱮᱢᱮᱫ ᱠᱟᱱ ᱜᱮ ᱛᱚᱵᱮ? ᱤᱝᱨᱮᱡᱟᱜ ᱜᱩᱞᱟᱢ ᱨᱮ ᱢᱮᱱᱟᱢᱟ᱾ ᱟᱫᱚ ᱟᱢ ᱫᱚ ᱱᱚᱜᱼᱚᱭ ᱟᱸᱡᱚᱢ ᱢᱮ, ᱦᱟᱹᱛᱤᱭᱟᱜ ᱰᱟᱴᱟ ᱫᱚ ᱵᱟᱨᱭᱟ ᱞᱮᱠᱟᱱᱟᱜ ᱛᱟᱦᱮᱱ ᱠᱟᱱᱟ ᱫᱟ᱾ ᱢᱤᱫᱴᱮᱡ ᱫᱚ ᱵᱟᱨᱭᱟ ᱫᱚ ᱪᱮᱫ ᱞᱮᱠᱟ, ᱚᱱᱮ ᱵᱟᱦᱨᱮ ᱨᱮ ᱧᱮᱞ ᱧᱟᱢᱚᱜ ᱰᱟᱴᱟ᱾ ᱧᱮᱞ ᱧᱟᱢᱚᱜ ᱵᱟᱞᱟ᱾ ᱪᱮᱫ ᱚᱱᱟ ᱛᱮᱠᱤᱱ ᱡᱚᱢ ᱫᱟᱭ? ᱦᱟᱹᱛᱤ ᱚᱱᱟ ᱛᱮᱠᱚ ᱡᱚᱢ ᱫᱟ? ᱵᱟᱝ, ᱵᱟᱝ, ᱚᱱᱟ ᱛᱮ ᱵᱟᱝ᱾ ᱛᱚ ᱚᱱᱠᱟ ᱜᱮ ᱟᱵᱚ ᱫᱚ ᱛᱮᱦᱮᱧ ᱫᱚ ᱢᱮᱱᱟᱜ ᱵᱚᱱᱟ᱾ ᱟᱨ ᱱᱚᱜᱼᱚᱭ ᱱᱤᱭᱟᱹ ᱠᱟᱱᱟ ᱢᱮᱱ ᱣᱟᱡᱟ ᱫᱚ, ᱱᱚᱣᱟ ᱜᱮ ᱟᱵᱚᱣᱟᱜ ᱵᱮᱵᱚᱥᱛᱷᱟ ᱨᱮ ᱛᱤᱨᱮ ᱠᱚ ᱚᱪᱚᱜ ᱠᱮᱫ ᱵᱚᱱᱟ, ᱟᱵᱚ ᱱᱚᱛᱮ ᱵᱚᱱ ᱟᱹᱱᱟᱹᱲᱤ ᱜᱮᱭᱟ, ᱱᱚᱣᱟ ᱠᱚ ᱵᱮᱵᱚᱥᱛᱷᱟ ᱨᱮ ᱟᱵᱚ ᱵᱟᱹᱱᱩᱜ ᱵᱚᱱᱟ, ᱵᱟᱵᱚᱱ ᱵᱟᱲᱟᱭᱟ᱾ ᱟᱨ ᱚᱱᱟ ᱤᱭᱟᱹᱛᱮ ᱚᱱᱟ ᱵᱮᱵᱚᱥᱛᱷᱟ ᱠᱷᱚᱱ ᱠᱚ ᱚᱪᱚᱜ ᱠᱮᱫ ᱵᱚᱱ ᱠᱷᱟᱡ ᱟᱵᱚ ᱯᱩᱨᱟᱹ ᱵᱚᱱ ᱨᱮᱸᱜᱮᱡ ᱪᱟᱵᱟᱭᱮᱱᱟ᱾ ᱛᱟᱭᱚᱢ ᱛᱮ ᱨᱮᱸᱜᱮᱡ ᱛᱮᱛᱟᱝ ᱱᱚᱝᱠᱟ ᱠᱚ ᱤᱭᱟᱹᱭᱮᱱᱟ, ᱯᱟᱹᱦᱤᱞ ᱦᱟᱲᱟᱢ ᱦᱚᱲ ᱠᱚ ᱟᱢᱮᱢ ᱟᱸᱡᱚᱢ ᱵᱟᱲᱟ ᱠᱚᱜᱮᱭᱟ, ᱱᱚᱝᱠᱟ ᱠᱚ ᱢᱮᱱᱟ ᱵᱚᱞᱮ ᱯᱟᱹᱦᱤᱞ ᱫᱚ ᱱᱚᱝᱠᱟ ᱨᱮᱸᱜᱮᱡ ᱛᱟᱦᱮᱸ ᱠᱟᱱᱟ, ᱚᱠᱚᱭ ᱫᱚ ᱟᱲᱟᱜ ᱛᱤᱠᱤ ᱡᱚᱢ ᱛᱮ ᱵᱚᱱ ᱡᱤᱣᱮᱫ ᱟᱠᱟᱱᱟ᱾ ᱨᱮᱸᱜᱮᱡ ᱛᱮ ᱟᱲᱟᱜ ᱛᱤᱠᱤ, ᱚᱱᱟ ᱵᱩᱨᱩ ᱨᱮᱭᱟᱜ ᱟᱲᱟᱜ, ᱚᱱᱟ ᱢᱚᱛᱚ ᱡᱚᱢ ᱠᱟᱛᱮ ᱦᱚᱸᱠᱚ ᱡᱤᱣᱮᱫ ᱠᱟᱱᱟ᱾ ᱪᱮᱫᱟᱜ? ᱚᱱᱟ ᱤᱭᱟᱹᱛᱮ ᱚᱠᱟ ᱫᱚ ᱟᱵᱚᱣᱟᱜ ᱵᱮᱵᱚᱥᱛᱷᱟ ᱠᱚ ᱚᱪᱚᱜ ᱠᱮᱫ ᱵᱚᱱᱟ᱾ ᱟᱨ ᱩᱱ ᱡᱚᱠᱷᱮᱡ ᱟᱵᱚ ᱵᱮᱵᱚᱥᱛᱷᱟ ᱨᱮᱵᱚᱱ ᱛᱟᱦᱮᱸ ᱠᱟᱱ ᱡᱚᱠᱷᱮᱡ, ᱩᱱ ᱡᱚᱠᱷᱮᱡ ᱢᱚᱡᱽ ᱜᱮ ᱪᱟᱥᱟᱵᱟᱥᱟ ᱛᱟᱦᱮᱸ ᱠᱟᱱᱟ, ᱢᱤᱫᱴᱮᱡ ᱨᱟᱡᱟ ᱞᱮᱠᱟ ᱡᱤᱱᱫᱜᱤ ᱵᱚᱱ ᱡᱤᱣᱮᱫ ᱚᱱᱟ ᱤᱭᱟᱹ ᱛᱮᱠᱚ ᱢᱮᱱᱟ ᱫᱟ, ᱟᱢᱟᱜ ᱱᱟᱜᱟᱢᱮᱢ ᱟᱫ ᱞᱮᱠᱷᱟᱡ ᱟᱨ ᱟᱢᱟᱜ ᱱᱟᱜᱟᱢᱮᱢ ᱦᱤᱲᱤᱧ ᱞᱮᱠᱷᱟᱡ ᱟᱢᱟᱜ ᱟᱜᱟᱢ ᱵᱟᱢ ᱛᱟᱹᱭ ᱫᱟᱲᱮᱭᱟᱜᱼᱟ᱾ ᱮᱠᱟᱞ᱾ ᱚᱱᱟ ᱞᱮᱠᱟᱜᱮ ᱟᱵᱚ ᱫᱚ ᱢᱟᱹᱡᱷᱤ ᱦᱚᱯᱚᱱ ᱱᱤᱛ ᱦᱚᱸ ᱵᱟᱯᱞᱟ ᱵᱤᱦᱟᱹ ᱨᱮᱠᱚ ᱨᱚᱲᱟ, ᱢᱟ ᱛᱚᱵᱮ ᱯᱷᱟᱞᱱᱟ ᱟᱛᱳ ᱨᱮᱱ ᱢᱟᱹᱡᱷᱤ ᱦᱚᱯᱚᱱ, ᱱᱚᱜᱼᱚᱭ ᱛᱤᱦᱤᱧ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱠᱩᱭᱞᱟᱹ ᱫᱷᱤᱨᱤ ᱞᱮᱠᱟ ᱥᱟᱱᱟᱢ ᱞᱮ ᱡᱤᱢᱟᱹᱣᱟᱢ ᱠᱟᱱᱟ᱾ ᱥᱮ ᱪᱮᱫ ᱞᱮᱠᱟ? ᱮᱠᱟᱞ᱾ ᱟᱫᱚ ᱱᱚᱣᱟ ᱫᱚ ᱢᱟᱹᱡᱷᱤ ᱦᱚᱯᱚᱱ ᱠᱟᱱᱟ ᱵᱚᱱ ᱟᱵᱚ ᱫᱚ, ᱟᱨ ᱛᱤᱦᱤᱧ ᱟᱵᱚ ᱢᱟᱹᱡᱷᱤᱭᱟᱜ ᱠᱟᱛᱷᱟ ᱵᱟᱵᱚᱱ ᱯᱟᱞᱚᱱ ᱫᱟ᱾ ᱟᱨ ᱢᱟᱹᱡᱷᱤ, ᱟᱨ ᱢᱤᱫᱴᱮᱡ ᱚᱱᱟ ᱢᱟᱹᱡᱷᱤ ᱦᱚᱸᱠᱚ ᱰᱟᱭᱵᱷᱟᱨᱴ ᱠᱮᱫᱟ᱾ ᱢᱟᱹᱡᱷᱤ ᱠᱷᱚᱡ ᱪᱮᱫ ᱠᱚ ᱪᱤᱠᱟ ᱠᱮᱫᱟ? ᱯᱨᱚᱫᱷᱟᱱ᱾ ᱯᱨᱚᱫᱷᱟᱱ᱾ ᱠᱚᱱ ᱦᱮ ᱯᱨᱚᱫᱷᱟᱱ? ᱞᱟᱹᱭᱟᱹᱧ ᱢᱮ ᱢᱟ᱾ ᱟᱫᱚ ᱯᱨᱚᱫᱷᱟᱱ ᱢᱟ ᱱᱤᱛᱚᱜ ᱢᱟ ᱫᱤᱠᱩ ᱦᱚᱸᱠᱚ ᱵᱮᱱᱟᱜ ᱠᱟᱱ, ᱢᱩᱥᱞᱟᱹ ᱦᱚᱸᱠᱚ ᱵᱮᱱᱟᱜ ᱠᱟᱱ, ᱭᱟᱱᱤ ᱮᱴᱟᱜ ᱮᱴᱟᱜ ᱡᱟᱹᱛ ᱦᱚᱸᱠᱚ ᱵᱮᱱᱟᱜ ᱠᱟᱱᱟ᱾ ᱟᱫᱚ ᱟᱢ ᱡᱟᱹᱯᱤᱫ ᱛᱷᱤᱨ ᱟᱠᱟᱫ? ᱨᱚᱲ ᱢᱮ, ᱟᱣᱟᱡᱽ ᱩᱴᱷᱟᱹᱣ ᱢᱮ᱾ ᱟᱨ ᱱᱚᱜᱼᱚᱭ ᱱᱤᱭᱟᱹ ᱠᱟᱛᱷᱟ ᱜᱮ ᱛᱷᱚᱨ ᱞᱮᱣᱮᱱᱫᱚᱨ ᱢᱤᱫ ᱫᱚᱢ ᱫᱚᱧ ᱢᱮᱛᱟᱜ ᱢᱮ ᱛᱟᱦᱮᱱᱟ᱾ ᱟᱫᱷᱟᱱᱟᱜ ᱡᱤᱱᱤᱥ ᱫᱚ ᱱᱚᱝᱠᱟ ᱱᱚᱝᱠᱟᱱᱟᱜ ᱢᱮᱱᱟᱜᱼᱟ, ᱚᱱᱟ ᱫᱚ ᱛᱤᱥ ᱦᱚᱸ ᱵᱟᱢ ᱚᱱᱩᱣᱟᱫ ᱫᱟᱲᱮᱭᱟᱜᱼᱟ᱾ ᱟᱨ ᱡᱩᱫᱤᱢ ᱚᱱᱩᱣᱟᱫᱮᱫ ᱠᱷᱟᱡ, ᱚᱱᱟ ᱨᱮᱭᱟᱜ ᱚᱨᱛᱷ ᱮᱴᱟᱜ ᱛᱮ ᱪᱟᱞᱟᱜᱼᱟ᱾ ᱟᱨ ᱛᱮᱦᱮᱧ ᱱᱚᱣᱟ ᱢᱟᱹᱡᱷᱤ ᱨᱮᱭᱟᱜ ᱚᱱᱩᱣᱟᱫ ᱯᱨᱚᱫᱷᱟᱱ ᱠᱚ ᱢᱮᱱᱫᱟ, ᱢᱮᱱᱠᱷᱟᱱ ᱚᱱᱟ ᱯᱨᱚᱫᱷᱟᱱᱮᱢ ᱨᱚᱲ ᱞᱮᱠᱷᱟᱱ ᱚᱱᱟ ᱨᱮᱭᱟᱜ ᱚᱨᱛᱷ ᱮᱴᱟᱜ ᱥᱮᱫ ᱪᱟᱞᱟᱜᱼᱟ᱾ ᱱᱚᱝᱠᱟ ᱱᱚᱝᱠᱟᱱᱟᱜ ᱟᱵᱚᱣᱟᱜ ᱥᱚᱵᱫ ᱢᱮᱱᱟᱜᱼᱟ, ᱚᱠᱟ ᱫᱚ ᱟᱢ ᱮᱴᱟᱜ ᱵᱷᱟᱥᱟᱛᱮ, ᱦᱤᱱᱫᱤ ᱵᱷᱟᱥᱟᱛᱮ, ᱤᱝᱞᱤᱥ ᱵᱷᱟᱥᱟᱛᱮ ᱵᱟᱢ ᱚᱱᱩᱣᱟᱫ ᱫᱟᱲᱮᱭᱟᱜᱼᱟ᱾ ᱟᱨ ᱚᱱᱟ ᱦᱚᱸ ᱫᱟ, ᱯᱨᱚᱫᱷᱟᱱ ᱟᱨ ᱢᱟᱹᱡᱷᱤ ᱨᱮᱭᱟᱜ ᱤᱧ ᱥᱚᱨᱴ ᱛᱮ ᱤᱧ ᱵᱮᱠᱠᱷᱟᱭᱮᱫᱟ᱾ ᱯᱨᱚᱫᱷᱟᱱ ᱚᱠᱚᱭ ᱫᱚ ᱪᱟᱯᱚᱞ ᱞᱟᱛᱟᱨ, ᱭᱟᱱᱤ ᱠᱤ ᱡᱟᱸᱜᱟ ᱞᱟᱛᱟᱨ ᱨᱮ ᱛᱟᱦᱮᱱ ᱵᱟᱞᱟ ᱦᱚᱲ ᱠᱟᱱᱟᱭ ᱯᱨᱚᱫᱷᱟᱱ᱾ ᱴᱷᱤᱠ ᱜᱮᱭᱟ? ᱩᱱᱤ ᱫᱚ ᱟᱝᱨᱮᱡᱽ ᱨᱮᱱ ᱜᱩᱞᱟᱢ ᱠᱟᱱᱟᱭ᱾ ᱟᱨ ᱢᱟᱹᱡᱷᱤ ᱫᱚ ᱟᱢᱟᱜ ᱵᱚᱦᱚᱜ ᱨᱮᱭᱟᱜ ᱱᱚᱣᱟ ᱫᱟᱹᱲᱦᱤ, ᱱᱚᱣᱟ ᱫᱟᱹᱲᱦᱤ ᱫᱚ ᱤᱧ ᱫᱚ ᱚᱱᱟᱛᱮ ᱢᱟᱹᱡᱷᱤ ᱯᱟᱨᱜᱟᱱᱟ ᱵᱟᱹᱭᱥᱤᱧ ᱪᱟᱞᱟᱣ ᱫᱚ ᱟᱨ ᱦᱟᱢᱮᱥᱟ ᱫᱟᱹᱲᱦᱤ ᱨᱮᱜᱤᱧ ᱛᱟᱦᱮᱱ ᱠᱟᱱᱟ᱾ ᱱᱚᱣᱟ ᱫᱚ ᱟᱵᱚᱣᱟᱜ ᱥᱚᱢᱢᱟᱱ ᱠᱟᱱᱟ, ᱤᱡᱽᱡᱚᱛ ᱠᱟᱱᱟ᱾ ᱟᱵᱚᱣᱟᱜ ᱢᱤᱫ ᱫᱤᱱ ᱟᱢ ᱱᱩᱱᱟᱡᱚᱨ ᱨᱮ ᱟᱵᱚ ᱵᱷᱤᱰᱤᱭᱳ ᱵᱚᱱ ᱵᱮᱱᱟᱣ ᱞᱮᱫᱟ, ᱚᱱᱟᱨᱮ ᱱᱩᱭ ᱢᱚᱱᱳᱡᱽ ᱫᱟ ᱢᱮᱱ ᱞᱮᱫᱟ, ᱪᱮᱫ ᱢᱮᱱ ᱞᱮᱫᱟ? ᱪᱮᱫ ᱢᱮᱱ ᱞᱮᱫᱟ ᱫᱟ? ᱵᱚᱦᱚᱜ ᱨᱮ ᱪᱮᱠᱟ ᱞᱟᱹᱜᱤᱫ ᱦᱟᱢᱮᱥᱟ ᱠᱤᱪᱨᱤᱡ ᱮᱢ ᱫᱚᱦᱚᱭᱮᱫᱟ? ᱱᱚᱣᱟ ᱫᱚ ᱢᱤᱫᱴᱮᱡ ᱥᱚᱢᱢᱟᱱ ᱠᱟᱱᱟ᱾ ᱥᱚᱢᱢᱟᱱ ᱠᱟᱱᱟ᱾ ᱥᱚᱢᱢᱟᱱ᱾ ᱟᱵᱚᱣᱟᱜ ᱦᱟᱯᱲᱟᱢ ᱠᱚᱨᱮᱱ, ᱟᱵᱚᱨᱮᱱ ᱤᱛᱤᱦᱟᱥ ᱨᱮ ᱧᱮᱞ ᱢᱮ, ᱦᱟᱢᱮᱥᱟ ᱵᱚᱦᱚᱜ ᱨᱮᱫᱚ ᱠᱩᱪᱱᱟ ᱠᱤᱪᱨᱤᱡ ᱠᱚ ᱫᱚᱦᱚᱭᱮᱫᱟ᱾ ᱪᱮᱫᱟᱜ? ᱟᱨ ᱨᱟᱡᱟ ᱠᱮ ᱥᱚᱨ ᱢᱮ ᱦᱤ ᱛᱟᱡᱽ ᱦᱳᱛᱟ ᱦᱟᱭ᱾ ᱟᱫᱚ ᱱᱚᱣᱟ ᱫᱚ ᱛᱟᱡᱽ ᱠᱟᱱᱟ ᱦᱚᱲ ᱦᱚᱯᱚᱱᱟᱜ᱾ ᱪᱮᱫ ᱞᱮᱠᱟ ᱱᱤᱛᱚᱜ? ᱟᱨ ᱱᱚᱣᱟ ᱢᱤᱫᱴᱮᱡ ᱠᱟᱛᱷᱟ ᱫᱟ, ᱛᱤᱦᱤᱧ ᱟᱝᱨᱮᱡᱽ ᱨᱮᱱ ᱜᱩᱞᱟᱢ, ᱟᱝᱨᱮᱡᱽ ᱨᱮᱱ ᱜᱩᱞᱟᱢ ᱛᱤᱦᱤᱧ ᱡᱮᱞ ᱤᱧ ᱪᱟᱞᱟᱣ ᱦᱮᱡ ᱠᱟᱱᱟ ᱤᱧ᱾ ᱱᱚᱣᱟ ᱵᱷᱚᱜᱽᱱᱟᱰᱤ ᱠᱷᱚᱡ ᱠᱚ ᱤᱫᱤ ᱞᱤᱫᱤᱧᱟ᱾ ᱵᱷᱚᱜᱽᱱᱟᱰᱤ ᱨᱮᱭᱟᱜ ᱡᱚ ᱚᱸᱰᱮ ᱦᱩᱭ ᱞᱮᱱᱟ, ᱚᱸᱰᱮ ᱠᱷᱚᱡ ᱡᱮᱞ ᱠᱚ ᱤᱫᱤ ᱞᱤᱫᱤᱧᱟ᱾ ᱩᱱᱨᱮ ᱱᱚᱣᱟ ᱫᱟᱹᱲᱦᱤ ᱨᱮᱱᱟᱜ ᱚᱪᱚᱜ ᱠᱚ ᱢᱤᱛᱟᱹᱧ ᱠᱟᱱᱟ, ᱯᱩᱞᱤᱥᱮ ᱢᱤᱛᱟᱹᱧ ᱠᱟᱱᱟ, "ᱦᱟᱴᱟᱣ, ᱜᱟᱞᱟᱛ ᱵᱟᱛ ᱟᱯ ᱢᱟᱛ ᱵᱳᱞᱤᱭᱮ᱾" ᱟᱫᱚ ᱚᱱᱠᱟ ᱫᱚ ᱤᱧ ᱢᱮᱛᱟᱣᱫᱮᱭᱟᱹᱧ, "ᱯᱟᱧᱡᱟᱵᱽ ᱨᱮᱱ ᱥᱟᱨᱫᱟᱨ ᱦᱚᱸᱢ ᱚᱪᱚᱜ ᱦᱚᱪᱚᱭᱮᱫ ᱠᱚᱣᱟ?" ᱟᱫᱚ ᱢᱮᱱᱫᱟ, "ᱵᱟᱝ, ᱩᱱᱠᱩᱣᱟᱜ ᱫᱚ ᱯᱟᱥ ᱜᱮᱭᱟ᱾" ᱟᱫᱚ ᱩᱱ ᱡᱚᱠᱷᱚᱡ ᱤᱧ ᱢᱮᱛᱟᱣᱫᱮ ᱛᱟᱦᱮᱸᱜᱼᱟ, "देख लीजिए, बीएनएस का धारा 1 का उपधारा 6 उल्लेख करती है कि यहाँ स्पेशल लॉ और लोकल लॉ के ऊपर बीएनएस धारा नहीं लगती है, लेकिन आज हम लोग आधार कार्ड और सब कुछ हम लोग नागरिकता स्वीकार किए हैं, इसीलिए लग रहा है, वरना आप लोग हमारे यहाँ सर्वेंट हैं। You are the servant of people. आप यहाँ जनता के नौकर हैं, है ना?" ᱵᱤᱞᱠᱩᱞ᱾ ᱟᱫᱚ ᱱᱚᱣᱟ ᱠᱚ ᱠᱟᱛᱷᱟ ᱟᱵᱚ ᱵᱚᱱ ᱦᱤᱲᱤᱧ ᱫᱟ, ᱟᱵᱚ ᱢᱟᱹᱡᱷᱤ ᱵᱚᱱ ᱥᱚᱢᱢᱟᱱ ᱵᱚᱱ ᱦᱤᱲᱤᱧ ᱫᱟ, ᱢᱟᱹᱡᱷᱤ ᱠᱷᱚᱡ ᱵᱚᱱ ᱰᱟᱭᱵᱷᱟᱨᱴ ᱠᱮᱫ ᱠᱚᱣᱟ ᱯᱨᱚᱫᱷᱟᱱ ᱛᱮ᱾ ᱚᱱᱟ ᱤᱭᱟᱹᱛᱮ ᱟᱵᱚ ᱥᱟᱱᱛᱟᱞ ᱯᱟᱨᱜᱟᱱᱟ ᱫᱚ ᱛᱮᱦᱮᱧ ᱵᱟᱝ ᱛᱟᱦᱮᱸ ᱞᱮᱱᱟ᱾ ᱞᱮᱵᱮᱱᱫᱚᱨ ᱫᱟᱫᱟᱣᱟᱜ ᱱᱚᱣᱟ ᱢᱤᱫᱴᱮᱡ ᱥᱟᱣᱟᱞ ᱛᱟᱦᱮᱸ ᱠᱟᱱᱟ᱾ ᱥᱟᱣᱟᱞ ᱵᱚᱞᱮ ᱟᱵᱚᱣᱟᱜ ᱥᱟᱱᱛᱟᱞ ᱯᱟᱨᱜᱟᱱᱟ ᱱᱤᱛᱚᱜ ᱫᱤᱠᱩ ᱯᱟᱨᱜᱟᱱᱟ ᱵᱮᱱᱟᱣ ᱮᱱᱟ ᱥᱮ ᱡᱚᱞᱦᱟ ᱯᱟᱨᱜᱟᱱᱟ ᱵᱮᱱᱟᱣ ᱮᱱᱟ ᱥᱮ ᱥᱟᱱᱛᱟᱞ ᱯᱟᱨᱜᱟᱱᱟ ᱜᱮ ᱢᱮᱱᱟᱜᱼᱟ? ᱱᱚᱣᱟ ᱫᱚ ᱱᱤᱛᱚᱜ ᱫᱚ ᱟᱵᱚᱨᱮᱱ ᱡᱚᱛᱚ ᱠᱷᱚᱡ ᱤᱭᱟᱹᱧ ᱢᱮᱱᱟ, ᱱᱚᱰᱮ ᱪᱟᱨᱪᱟᱧ ᱢᱮᱱᱟ, ᱦᱚᱲ ᱠᱩᱲᱤ ᱜᱟᱭᱨ ᱟᱹᱫᱤᱵᱟᱹᱥᱤ ᱨᱮᱠᱚ ᱡᱟᱶᱟᱭᱚᱜ ᱠᱟᱱᱟ ᱟᱨ ᱟᱵᱚ ᱵᱚᱱ ᱥᱣᱤᱠᱟᱨ ᱮᱫᱟ᱾ ᱱᱚᱣᱟ ᱤᱭᱟᱹᱛᱮ ᱛᱮᱦᱮᱧ ᱫᱤᱠᱩᱣᱟᱜ ᱵᱮᱱᱟᱣ ᱠᱟᱱᱟ᱾ ᱟᱭᱢᱟ ᱡᱟᱭᱜᱟ ᱨᱮᱢ ᱧᱮᱞ ᱠᱟᱜ ᱠᱚᱣᱟ ᱡᱚᱞᱦᱟ ᱦᱚᱸᱠᱚ ᱱᱟᱭᱠᱮ ᱠᱟᱱᱟ, ᱱᱟᱭᱠᱮ ᱠᱟᱱᱟ ᱠᱚ᱾ ᱦᱮᱸ, ᱯᱮᱯᱟᱨ ᱚᱱᱠᱟ ᱧᱮᱞ ᱵᱟᱲᱟ ᱟᱠᱟᱱᱟ᱾ ᱟᱭᱢᱟ ᱦᱚᱲ ᱢᱮᱱᱟᱜ ᱠᱚᱣᱟ ᱟᱞᱮ ᱟᱜᱟᱞ ᱵᱟᱜᱟᱞ ᱨᱮᱱ ᱢᱟᱹᱡᱷᱤ ᱠᱟᱱᱟ ᱠᱚ, ᱡᱚᱞᱦᱟ ᱠᱚ ᱱᱟᱭᱠᱮ ᱠᱟᱱᱟ, ᱫᱤᱠᱩ ᱠᱚ ᱢᱟᱹᱡᱷᱤ ᱠᱟᱱᱟ᱾ ᱟᱫᱚ ᱱᱚᱣᱟ ᱥᱟᱱᱛᱟᱞ ᱯᱟᱨᱜᱟᱱᱟ ᱨᱮ ᱡᱤᱱᱤᱥ ᱟᱹᱞᱤᱧ ᱚᱱᱛᱚᱨ ᱟᱹᱨᱥᱤ ᱛᱮᱞᱤᱧ ᱥᱮᱱ ᱠᱟᱛᱮ ᱦᱚᱸᱞᱤᱧ ᱧᱮᱞ ᱟᱠᱟᱜᱼᱟ, ᱥᱮ ᱪᱮᱫ? ᱮᱠᱟᱞ᱾ ᱚᱠᱟ ᱞᱟᱝ ᱪᱟᱞᱟᱣ ᱞᱮᱱ, ᱪᱮᱫ ᱞᱟᱝ ᱪᱟᱞᱟᱣ ᱞᱮᱱ ᱦᱟᱱᱛᱮ ᱦᱟᱱᱟ ᱤᱭᱟᱹ ᱥᱮᱫ, ᱫᱩᱢᱠᱟ ᱥᱮᱫ? ᱤᱭᱟᱹ ᱠᱟᱴᱷᱤᱠᱩᱸᱰ ᱯᱨᱚᱠᱷᱚᱸᱰ ᱨᱮ, ᱚᱠᱟ ᱫᱚ ᱠᱟᱞᱦᱟᱡᱷᱟᱨ ᱟᱛᱳ᱾ ᱦᱳᱭ, ᱦᱳᱭ, ᱦᱳᱭ᱾ ᱟᱨ ᱚᱸᱰᱮ ᱦᱩᱭ ᱠᱟᱱᱟ᱾ ᱦᱮᱸ᱾ ᱚᱸᱰᱮ ᱚᱠᱟ ᱫᱚ, ᱚᱸᱰᱮ ᱡᱚᱞᱦᱟ ᱱᱟᱦᱟᱜ ᱠᱚ ᱢᱟᱹᱡᱷᱤ ᱦᱟᱲᱟᱢᱤ ᱞᱟᱹᱜᱤᱫ᱾ ᱦᱮᱸ, ᱚᱱᱠᱟ ᱧᱮᱞᱚᱜ, ᱚᱱᱠᱟ ᱵᱚᱞᱮ ᱠᱷᱚᱵᱚᱨ ᱨᱮ ᱵᱟᱰᱟᱭᱚᱜ ᱠᱟᱱᱟ᱾ ᱟᱨ ᱱᱤᱛ ᱫᱷᱟᱹᱵᱤᱡ ᱟᱵᱚ ᱵᱚᱱ ᱡᱟᱹᱯᱤᱫ ᱟᱠᱟᱫᱟ, ᱚᱱᱟ ᱤᱭᱟᱹᱛᱮ ᱥᱟᱱᱛᱟᱞ ᱯᱟᱨᱜᱟᱱᱟ ᱫᱚ ᱱᱤᱛᱚᱜ